ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱟᱹᱧ ᱛᱟᱵᱚᱱ ᱡᱚᱛᱚ ᱠᱚᱜᱮ ᱱᱟᱯᱟᱭ ᱨᱮᱜᱮ ᱢᱮᱱᱟᱜ ᱵᱚᱱᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱱᱚᱜᱼᱚᱭ ᱱᱤᱛᱚᱜ ᱜᱮᱞᱮ ᱵᱮᱨᱮᱫ ᱠᱟᱱᱟ᱾ ᱟᱫᱚ ᱵᱮᱨᱮᱫ ᱠᱟᱛᱮᱫ ᱤᱧ ᱢᱟ ᱵᱟᱦᱨᱮ ᱥᱮᱫ ᱤᱧ ᱚᱰᱚᱠ ᱮᱱᱟ᱾ ᱟᱨ ᱢᱟᱢᱚ ᱛᱟᱠᱚᱣᱟᱜ, ᱵᱷᱟᱹᱜᱽᱱᱟᱹ ᱠᱚᱣᱟᱜ ᱚᱵᱚᱥᱛᱟ ᱯᱩᱨᱟᱹ ᱠᱷᱟᱨᱟᱯ ᱨᱮ ᱢᱮᱱᱟᱜᱼᱟ᱾ ᱡᱚᱛᱚ ᱨᱩᱢ ᱨᱮᱠᱚ ᱜᱤᱛᱤᱡ ᱟᱠᱟᱱᱟ᱾ ᱟᱫᱚ ᱢᱟᱢᱚ ᱫᱚ ᱵᱟᱭ ᱵᱟᱰᱟᱭᱟ ᱱᱤᱛᱚᱜ ᱱᱟᱦᱟᱜ ᱤᱧ ᱵᱷᱤᱰᱤᱭᱳᱧ ᱥᱴᱟᱨᱴ ᱟᱠᱟᱫᱼᱟ᱾ ᱟᱫᱚ ᱫᱮᱞᱟ ᱠᱟᱹᱴᱤᱡ ᱚᱵᱚᱥᱛᱟ ᱧᱮᱞ ᱧᱚᱜ ᱯᱮ᱾ ᱟᱨ ᱫᱷᱤᱱᱟᱹᱝ ᱱᱟᱦᱟᱜ ᱵᱮᱨᱮᱫ ᱠᱟᱛᱮᱫ ᱰᱟᱭᱨᱮᱠᱴ ᱡᱟᱦᱟᱸ ᱛᱤᱨᱮ ᱵᱞᱚᱜ ᱵᱷᱤᱰᱤᱭᱳ ᱧᱮᱞᱟ, ᱟᱡ ᱦᱚᱸ ᱵᱟᱭ ᱴᱷᱤᱠᱟᱹ ᱫᱟᱲᱮᱭᱟᱫᱟ ᱤᱧ ᱚᱠᱟ ᱞᱮᱠᱟᱧ ᱡᱟᱹᱯᱤᱫ ᱟᱠᱟᱫᱼᱟ᱾ ᱟᱫᱚ ᱵᱷᱤᱰᱤᱭᱳ ᱧᱮᱞ ᱠᱟᱛᱮᱫ ᱱᱟᱦᱟᱜ ᱴᱷᱤᱠᱟᱹᱭᱟ᱾ ᱫᱮᱞᱟ ᱢᱤᱫᱴᱤᱡ ᱡᱷᱚᱞᱚᱠ ᱟᱡ ᱥᱮᱫ ᱦᱚᱸᱵᱚᱱ ᱧᱮᱞ ᱟᱹᱜᱩ ᱞᱮᱜᱮ᱾ ᱟᱨ ᱠᱚᱢᱮᱱᱴ ᱛᱮ ᱱᱟᱦᱟᱜ ᱞᱟᱹᱭ ᱯᱮ, ᱢᱟᱢᱚ ᱫᱚ ᱥᱟᱹᱨᱤ ᱛᱮᱜᱮ ᱜᱤᱫᱽᱨᱟᱹ ᱞᱮᱠᱟᱭ ᱡᱟᱹᱯᱤᱫᱟ ᱪᱮ ᱵᱟᱝ ᱠᱷᱟᱹᱞᱤ ᱛᱮᱜᱮᱧ ᱢᱮᱱᱮᱫ ᱛᱟᱦᱮᱸᱫ? ᱫᱮᱞᱟ ᱧᱮᱞ ᱧᱚᱜ ᱯᱮ ᱚᱠᱟ ᱞᱮᱠᱟᱭ ᱡᱟᱹᱯᱤᱫ ᱟᱠᱟᱫᱼᱟ ᱱᱟᱦᱟᱜ᱾ ᱦᱚᱲ ᱫᱚ ᱯᱟᱞᱮᱱ ᱱᱚᱝᱠᱟ ᱫᱚ ᱵᱟᱠᱚ ᱡᱟᱹᱯᱤᱫᱟ᱾ ᱫᱮᱞᱟ ᱵᱷᱤᱛᱤᱨ ᱥᱮᱫ ᱜᱮ᱾ ᱮ ᱴᱚᱠᱟ᱾ ᱦᱮᱸ, ᱟᱯᱮ ᱥᱮᱨᱮᱧ ᱠᱚ ᱵᱚᱱᱫᱚ, ᱮᱭ᱾ ᱢᱟᱢᱚ, ᱳ ᱢᱟᱢᱚ᱾ ᱱᱩᱠᱩ ᱛᱟᱯᱮ ᱯᱮ ᱧᱮᱞ ᱫᱟᱲᱮᱭᱟᱜ ᱠᱟᱱᱟ, ᱟᱞᱮ ᱨᱮᱱ ᱠᱚᱲᱟ ᱠᱚ ᱱᱚᱛᱮ ᱨᱮᱠᱚ ᱜᱤᱛᱤᱡ ᱟᱠᱟᱱᱟ᱾ ᱪᱮᱫ ᱞᱮᱠᱟ ᱟᱹᱪᱩᱨ ᱮᱱᱟ, ᱡᱮ ᱡᱟᱦᱟᱸ ᱱᱚᱣᱟ ᱫᱚ ᱟᱞᱮ ᱰᱟᱺᱜᱩᱣᱟᱹ ᱟᱰᱰᱟ ᱠᱟᱱᱟ᱾ ᱟᱨ ᱱᱩᱭ ᱫᱚ ᱦᱩᱭᱩᱜ ᱠᱟᱱᱟ, ᱢᱟ ᱜᱚ, ᱤᱭᱟᱹ ᱪᱟᱹᱞᱩ ᱠᱟᱱᱟ, ᱞᱟᱭᱤᱵᱷ ᱪᱟᱹᱞᱩ ᱠᱟᱱᱟ᱾ ᱞᱟᱭᱤᱵᱷ? ᱦᱳᱭ᱾ ᱡᱚᱦᱟᱨ ᱜᱮ ᱜᱟᱛᱮ ᱠᱚ ᱛᱟᱵᱚᱱ᱾ ᱮ ᱵᱷᱚᱜᱚᱵᱟᱱ᱾ ᱛᱟᱯᱚᱨᱮ? ᱥᱟᱹᱜᱩᱱ ᱥᱮᱛᱟᱜ ᱡᱚᱛᱚ ᱦᱚᱲ ᱜᱮ᱾ ᱠᱚᱭᱚᱜ ᱵᱤᱱ ᱜᱚ, ᱚᱠᱟ ᱞᱮᱠᱟ ᱵᱤᱱ ᱠᱚᱭᱚᱜ? ᱥᱟᱹᱜᱩᱱ ᱥᱮᱛᱟᱜ ᱛᱟᱵᱚᱱ ᱡᱚᱛᱚ ᱦᱚᱲ ᱜᱮ᱾ ᱟᱨ ᱪᱮᱫ ᱞᱮᱠᱟ ᱩᱱᱟᱹᱜ 9ᱴᱟ ᱫᱷᱟᱹᱵᱤᱡ ᱪᱮᱫᱟᱜ ᱵᱤᱱ ᱡᱟᱹᱯᱤᱫ ᱟᱠᱟᱫᱼᱟ? 8 ᱵᱟᱡᱮ, 8:10 ᱦᱩᱭᱱᱟ ᱛᱟᱦᱮᱱ, 8:10 ᱦᱩᱭᱱᱟ᱾ 8:10, ᱦᱮᱸ? ᱠᱟᱹᱴᱤᱡ ᱠᱟᱹᱴᱤᱡ ᱛᱟᱞᱟᱝ ᱟᱸᱜᱟᱛ ᱨᱮᱞᱮ ᱵᱮᱨᱮᱫ ᱮᱱᱟ ᱛᱮᱦᱮᱧ ᱫᱚ᱾ ᱟᱨ ᱱᱤᱢ ᱜᱚᱰᱟ ᱥᱮᱫ ᱛᱤᱨᱮ ᱵᱚᱱ ᱥᱮᱱᱚᱜᱼᱟ? ᱵᱟᱝᱠᱷᱟᱱ ᱟᱨ ᱠᱟᱹᱴᱤᱡ ᱫᱮᱨᱤ ᱧᱚᱜ ᱠᱚᱜᱼᱟ, ᱵᱩᱡᱷᱟᱹᱣ᱾ ᱛᱮᱦᱮᱧ ᱫᱚ, ᱚᱦᱚ, ᱛᱮᱦᱮᱧ ᱫᱚ ᱠᱟᱹᱴᱤᱡ ᱞᱚᱜᱚᱱ ᱵᱤᱱ ᱵᱮᱨᱮᱫ ᱟᱠᱟᱱᱟ᱾ ᱟᱹᱵᱤᱱᱟᱜ ᱥᱚᱢᱚᱭ ᱫᱚ ᱵᱟᱠᱷᱟᱱ ᱛᱤᱱᱟᱹᱜ? ᱥᱚᱢᱚᱭ ᱫᱚ 9:30, 10᱾ 9:30, 10, ᱦᱮᱸ? ᱱᱩᱠᱩ ᱠᱚ ᱮᱴᱟᱜ ᱠᱚᱲᱟ ᱠᱚ ᱥᱟᱞᱟᱜ᱾ ᱯᱨᱚᱠᱟᱥ, ᱟᱢ ᱦᱚᱸᱢ ᱵᱮᱨᱮᱫᱟ? ᱵᱮᱨᱮᱫ ᱦᱚᱸ ᱵᱟᱭ ᱥᱟᱱᱟᱧ ᱠᱟᱱᱟ, ᱪᱮᱫ ᱮᱢ ᱢᱮᱱᱟ? ᱪᱮᱫ ᱮᱢ ᱢᱮᱱᱟ? ᱢᱟᱱᱮ ᱛᱚᱵᱮ ᱟᱹᱵᱤᱱ ᱞᱚᱜᱚᱱ ᱵᱮᱨᱮᱫ ᱵᱤᱱ ᱟᱨ ᱤᱭᱟᱹ ᱥᱮᱫ ᱤᱫᱤ ᱞᱤᱧ ᱵᱤᱱ ᱜᱚ, ᱱᱤᱢ ᱵᱩᱴᱟᱹ ᱥᱮᱱ᱾ ᱱᱤᱢ ᱵᱩᱴᱟᱹ ᱥᱮᱱ? ᱟᱨ ᱟᱹᱞᱤᱧ ᱞᱤᱧ ᱵᱟᱲᱟᱭ ᱜᱮᱫᱚ ᱱᱤᱢ ᱵᱩᱴᱟᱹ ᱪᱮᱫᱟᱜ ᱵᱤᱱ ᱤᱫᱤᱭᱮᱫ ᱞᱤᱧᱟ ᱫᱤᱱ᱾ ᱱᱚᱰᱮ ᱞᱟᱹᱭ ᱧᱚᱜ ᱵᱤᱱ ᱪᱮᱫᱟᱜ ᱵᱤᱱ ᱤᱫᱤᱭᱮᱫ ᱞᱤᱧᱟ? ᱢᱟᱢᱚ᱾ ᱢᱟᱥᱮ ᱞᱟᱸᱫᱟ᱾ ᱟᱯᱮ ᱱᱚᱣᱟ ᱞᱟᱸᱫᱟ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ ᱯᱟᱞᱮ, ᱱᱚᱣᱟ ᱢᱩᱞᱩᱡ ᱢᱮᱥᱟ ᱞᱟᱸᱫᱟ᱾ ᱪᱮᱫ ᱞᱮᱠᱟ? ᱟᱥᱮᱧ ᱫᱚᱦᱚ ᱟᱠᱟᱫ ᱡᱤᱣᱤ ᱨᱤᱱᱤᱡ ᱫᱩᱞᱟᱹᱲ ᱜᱟᱛᱮ ᱨᱮ, ᱜᱟᱛᱮ ᱨᱮ᱾ ᱮᱱᱠᱷᱟᱱ ᱢᱟᱢᱩᱣᱟᱜ ᱱᱚᱡᱚᱨ ᱫᱚ ᱢᱟᱢᱤ ᱪᱮᱛᱟᱱ ᱨᱮ ᱞᱟᱜᱟᱣ ᱜᱚᱫ ᱟᱠᱟᱱᱟ᱾ ᱟᱫᱚ ᱢᱟᱢᱤ ᱛᱟᱠᱚ ᱚᱲᱟᱜ ᱦᱩᱭᱩᱜ ᱠᱟᱱᱟ ᱱᱤᱢ ᱵᱩᱴᱟᱹ ᱥᱩᱨ ᱨᱮᱜᱮ᱾ ᱱᱤᱢ ᱵᱩᱴᱟᱹ ᱫᱚ ᱢᱟᱲᱟᱝ ᱮᱱᱟ ᱟᱨ ᱢᱟᱢᱤ ᱛᱟᱠᱚ ᱚᱲᱟᱜ ᱫᱚ ᱛᱟᱭᱱᱚᱢ ᱮᱱᱟ᱾ ᱢᱟᱲᱟᱝ ᱛᱟᱭᱱᱚᱢ ᱨᱮᱱᱟᱜ ᱠᱟᱛᱷᱟ ᱠᱟᱱᱟ᱾ ᱟᱨ ᱢᱟᱢᱩᱣᱟᱜ ᱱᱚᱡᱚᱨ ᱫᱚ ᱚᱱᱛᱮ ᱨᱮᱜᱮ, ᱠᱷᱟᱹᱞᱤ ᱡᱟᱦᱟᱸ ᱛᱤᱨᱮᱜᱮ ᱥᱚᱢᱚᱭ ᱠᱚ ᱧᱟᱢ ᱠᱮᱫ ᱠᱷᱟᱱ ᱚᱱᱛᱮ ᱜᱮ ᱤᱫᱤ ᱞᱮᱭᱟ ᱱᱟᱦᱟᱜ᱾ ᱟᱫᱚ ᱱᱚᱜᱼᱚ ᱱᱚᱣᱟ ᱢᱩᱞᱩᱡ ᱢᱮᱥᱟ ᱞᱟᱸᱫᱟ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ᱾ ᱢᱟᱢᱩ ᱚᱱᱟ ᱛᱚ ᱜᱟᱭᱤᱥ, ᱯᱷᱚᱞᱳ ᱢᱤ᱾ ᱯᱷᱚᱞᱳ ᱢᱤ᱾ ᱪᱚᱞᱚ᱾ ᱪᱚᱞᱚ᱾ ᱟᱨ ᱯᱷᱟᱭᱱᱟᱞ ᱱᱤᱛᱚᱝ ᱯᱩᱨᱟᱹ ᱟᱫᱚ ᱦᱤᱨᱳ ᱧᱚᱜ ᱠᱚᱵᱤᱱ ᱪᱮ ᱱᱚᱝᱠᱟ ᱜᱮ? ᱵᱟᱝ, ᱦᱤᱨᱳ ᱱᱚᱣᱟ ᱠᱚᱵᱚᱱ ᱥᱟᱢᱴᱟᱣ ᱧᱚᱜ ᱠᱟᱜᱼᱟ ᱠᱟᱹᱴᱤᱡ᱾ ᱟᱪᱪᱷᱟ, ᱱᱚᱣᱟ ᱠᱚᱵᱚᱱ ᱥᱟᱢᱴᱟᱣ ᱠᱟᱜᱼᱟ᱾ ᱦᱳᱭ, ᱛᱟᱨᱯᱚᱨᱮ ᱵᱚᱱ ᱥᱟᱢᱴᱟᱣ᱾ ᱦᱳᱭ, ᱛᱚᱵᱮ ᱛᱟᱵᱚᱱ ᱜᱟᱛᱮ ᱠᱚ, ᱢᱟᱢᱚ ᱠᱟᱹᱴᱤᱡ ᱱᱚᱰᱮ ᱦᱤᱨᱳ ᱧᱚᱜᱚᱜ ᱠᱟᱱᱟ, ᱱᱚᱰᱮ ᱯᱷᱮᱭᱟᱨ ᱮᱱᱰ ᱦᱮᱱᱰᱥᱚᱢ ᱠᱚ ᱠᱟᱹᱴᱤᱡ ᱞᱟᱜᱟᱣ ᱵᱟᱲᱟ ᱧᱚᱜᱟ, ᱯᱟᱣᱰᱟᱨ ᱠᱚ, ᱟᱨ ᱩᱵ ᱵᱤᱱ ᱥᱤᱫᱷᱟᱹ ᱧᱚᱜᱟ ᱡᱚ᱾ ᱦᱳᱭ᱾ ᱦᱮᱸ? ᱩᱵ ᱠᱚ ᱥᱚᱡᱷᱮ ᱧᱚᱜᱟ ᱠᱟᱹᱴᱤᱡ᱾ ᱟᱪᱪᱷᱟ, ᱢᱟᱢᱚ ᱩᱵ ᱠᱚ ᱥᱚᱡᱷᱮ ᱧᱚᱜᱟ, ᱛᱟᱨᱯᱚᱨᱮ ᱞᱮ ᱥᱮᱱᱚᱜ ᱠᱟᱱᱟ ᱦᱟᱸᱰᱮ ᱱᱟᱜ᱾ ᱪᱮᱫ ᱞᱮᱠᱟ? ᱦᱳᱭ, ᱩᱵ ᱠᱚ ᱟᱪᱪᱷᱟ, ᱴᱷᱤᱠ ᱜᱮᱭᱟ ᱛᱟᱦᱚᱞᱮ᱾ ᱠᱟᱹᱴᱤᱡ, ᱟᱫᱚ ᱵᱟᱢ ᱪᱤᱠᱟᱹ ᱧᱚᱜ ᱠᱟᱱᱟ᱾ ᱳᱠᱮ, ᱳᱠᱮ, ᱳᱠᱮ᱾ ᱟᱨ ᱛᱟᱵᱚᱱ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱢᱟ ᱛᱷᱟᱢᱵᱱᱮᱞ ᱧᱮᱞ ᱛᱮᱯᱮ ᱴᱷᱤᱠᱟᱹ ᱠᱮᱜᱼᱟ ᱛᱮᱦᱮᱧᱟᱜ ᱴᱚᱯᱤᱠ ᱪᱮᱫ ᱠᱟᱱᱟ᱾ ᱛᱮᱦᱮᱧ ᱫᱚ ᱛᱟᱵᱚᱱ ᱴᱚᱯᱤᱠ ᱢᱮᱱᱟᱜᱼᱟ ᱦᱤᱥᱟᱹ ᱥᱩᱭᱟᱹ᱾ ᱡᱚᱛᱚ ᱢᱤᱫᱴᱤᱡ ᱢᱤᱫᱴᱤᱡ ᱵᱟᱹᱭᱨᱤ ᱠᱟᱛᱷᱟ ᱠᱟᱱᱟ᱾ ᱟᱨ ᱦᱤᱥᱟᱹ ᱥᱩᱭᱟᱹ ᱢᱟᱯᱮ ᱵᱟᱲᱟᱭ ᱟᱠᱟᱫ ᱜᱮᱭᱟ, ᱪᱮ ᱟᱵᱚ ᱥᱟᱱᱛᱟᱲ ᱨᱮᱜᱮ, ᱪᱮ ᱞᱟᱲᱠᱟ ᱨᱮᱜᱮ, ᱪᱮ ᱢᱩᱰᱟᱹ ᱨᱮᱜᱮ, ᱚᱱᱟ ᱢᱟ ᱤᱧ ᱢᱟ ᱵᱟᱹᱧ ᱵᱟᱲᱟᱭᱟ, ᱢᱮᱱᱠᱷᱟᱱ ᱤᱧᱟᱹᱜ ᱵᱟᱲᱟᱭ ᱦᱤᱥᱟᱹᱵ ᱛᱮ, ᱤᱧᱟᱹᱜ ᱧᱮᱞ ᱦᱤᱥᱟᱹᱵ ᱛᱮ, ᱡᱟᱦᱟᱸ ᱛᱤᱥ ᱠᱷᱚᱱᱟᱜ ᱤᱧᱤᱧ ᱦᱟᱨᱟ ᱟᱠᱟᱱᱟ, ᱟᱵᱚᱣᱟᱜ ᱥᱟᱱᱛᱟᱲ ᱥᱚᱢᱟᱡᱽ ᱨᱮ, ᱤᱧ ᱥᱟᱱᱛᱟᱲ ᱥᱚᱢᱟᱡᱽ ᱨᱤᱧ ᱦᱟᱨᱟ ᱟᱠᱟᱱᱟ, ᱢᱮᱱᱠᱷᱟᱱ ᱥᱟᱱᱛᱟᱲ ᱥᱚᱢᱟᱡᱽ ᱨᱮᱜᱮᱧ ᱧᱮᱞ ᱟᱠᱟᱫᱼᱟ, ᱚᱱᱟ ᱡᱤᱱᱤᱥ ᱛᱮᱫ ᱫᱚ ᱛᱟᱵᱚᱱ ᱟᱹᱰᱤ ᱰᱷᱮᱨ ᱜᱮ ᱢᱮᱱᱟᱜᱼᱟ᱾ ᱰᱷᱮᱨ ᱚᱠᱟ ᱞᱮᱠᱟᱨᱮ? ᱠᱤᱪᱷᱩᱜᱟᱱ ᱡᱤᱱᱤᱥ ᱢᱮᱱᱟᱜᱼᱟ, ᱡᱟᱦᱟᱸ ᱞᱟᱹᱜᱤᱫ ᱪᱮ ᱦᱚᱲ ᱠᱚ ᱢᱮᱱᱟ ᱯᱟᱲᱦᱟᱣ ᱫᱚ ᱱᱤᱦᱟᱹᱛᱤ ᱡᱚᱨᱩᱨᱤ, ᱟᱨ ᱯᱟᱲᱦᱟᱣ ᱵᱟᱝᱠᱷᱟᱱ ᱚᱱᱟ ᱠᱚᱨᱮᱱᱟᱜ ᱜᱮᱭᱟᱱ ᱟᱨᱡᱟᱣ ᱫᱚ ᱠᱚᱥᱴᱚ ᱜᱮᱭᱟ᱾ ᱥᱟᱢᱟᱱᱱᱚ ᱦᱩᱰᱤᱧ ᱦᱩᱰᱤᱧ ᱡᱤᱱᱤᱥ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱟᱨ ᱡᱟᱦᱟᱸ ᱛᱤᱨᱮᱜᱮ ᱢᱤᱫᱴᱤᱡ ᱦᱚᱲ ᱟᱡ ᱮ ᱠᱚᱥᱴᱚᱜᱼᱟ, ᱟᱡ ᱠᱚᱥᱴᱚ ᱠᱟᱛᱮ ᱡᱟᱦᱟᱱᱟᱜ ᱜᱮ ᱢᱤᱫᱴᱤᱡ ᱥᱟᱠᱥᱮᱥ ᱮ ᱧᱟᱢᱟ, ᱠᱚᱥᱴᱚ ᱢᱮᱱᱠᱷᱟᱱ ᱩᱱᱟᱹᱜ ᱡᱳᱨ ᱠᱚᱥᱴᱚ, ᱟᱡ ᱡᱟᱦᱟᱸ ᱛᱤᱨᱮ ᱠᱚᱥᱴᱚᱜᱼᱟᱭ ᱩᱱ ᱡᱚᱦᱚᱜ ᱫᱚ ᱚᱠᱚᱭ ᱦᱚᱸ ᱵᱟᱠᱚ ᱜᱚᱲᱚᱣᱟᱭᱟ, ᱚᱠᱚᱭ ᱦᱚᱸ ᱵᱟᱠᱚ ᱠᱩᱞᱤᱭᱮᱭᱟ᱾ ᱮᱠᱞᱟ ᱛᱮᱜᱮ ᱠᱚᱥᱴᱚᱜᱼᱟ, ᱮᱠᱞᱟ ᱛᱮᱜᱮ ᱯᱚᱨᱤᱥᱨᱚᱢ, ᱮᱠᱞᱟ ᱛᱮᱜᱮ ᱯᱩᱨᱟᱹ ᱦᱟᱨᱰ ᱣᱟᱨᱠᱤᱝ, ᱛᱟᱨᱯᱚᱨᱮ ᱡᱟᱭᱠᱤ ᱩᱱᱤ ᱥᱟᱠᱥᱮᱥ ᱮ ᱧᱟᱢᱟ᱾ ᱥᱟᱠᱥᱮᱥ ᱧᱟᱢ ᱠᱟᱛᱮ ᱢᱟ ᱡᱟᱦᱟᱸ ᱛᱤᱨᱮᱜᱮ ᱟᱡᱟᱜ ᱥᱚᱠ ᱛᱟᱦᱮᱸ ᱞᱮᱱᱟ, ᱚᱱᱟ ᱥᱚᱠ ᱢᱟᱭ ᱯᱩᱨᱟᱹᱣ ᱜᱮᱭᱟ, ᱡᱮᱦᱮᱛᱩ ᱩᱱᱟᱹᱜ ᱫᱤᱱ ᱠᱷᱚᱱᱮ ᱠᱚᱥᱴᱚ ᱟᱠᱟᱱᱟ᱾ ᱠᱤᱪᱷᱤ ᱠᱤᱪᱷᱤ ᱱᱟᱥᱮ ᱱᱟᱥᱮ ᱴᱟᱠᱟ ᱯᱩᱭᱥᱟᱹ ᱥᱟᱧᱪᱟᱣ ᱠᱟᱛᱮ ᱟᱡ ᱮ ᱫᱚᱦᱚ ᱟᱠᱟᱫᱼᱟ, ᱛᱟᱭᱱᱚᱢ ᱛᱮ ᱟᱡᱟᱜ ᱥᱚᱠ ᱢᱟᱭ ᱯᱩᱨᱟᱹᱣ ᱜᱮᱭᱟ ᱪᱮ᱾ ᱡᱮᱦᱮᱛᱩ ᱩᱱᱟᱹᱜ ᱫᱤᱱ ᱠᱷᱚᱱ ᱟᱥᱟᱭ ᱫᱚᱦᱚ ᱟᱠᱟᱫᱼᱟ, ᱠᱩᱠᱢᱩᱭ ᱫᱚᱦᱚ ᱟᱠᱟᱫᱼᱟ, ᱚᱱᱟ ᱟᱥᱟ ᱠᱩᱠᱢᱩ ᱤᱫᱤ ᱠᱟᱛᱮᱫ ᱜᱮ ᱱᱚᱣᱟ ᱠᱚ ᱟᱡ ᱩᱱᱟᱹᱜ ᱮ ᱠᱚᱥᱴᱚ ᱟᱠᱟᱱᱟ᱾ ᱛᱚ ᱩᱱᱤ ᱚᱱᱟ ᱥᱟᱠᱥᱮᱥ ᱮ ᱧᱟᱢ ᱠᱮᱜᱼᱟ ᱯᱚᱨᱮ, ᱪᱮᱫᱟᱜ ᱩᱱᱤ ᱫᱚ ᱦᱤᱥᱟᱹ ᱫᱚᱨᱠᱟᱨ? ᱪᱮᱫᱟᱜ ᱵᱚᱱ ᱥᱩᱭᱟᱹᱜᱼᱟ ᱟᱵᱚ? ᱚᱱᱮ ᱚᱱᱟ ᱤᱧᱤᱧ ᱢᱮᱱᱟ᱾ ᱟᱪᱪᱷᱟ, ᱵᱟᱠᱷᱟᱱ ᱟᱡ ᱮ ᱥᱟᱠᱥᱮᱥ ᱮᱱᱟ, ᱴᱷᱤᱠ ᱜᱮᱭᱟ, ᱟᱵᱚ ᱚᱱᱟ ᱧᱮᱞᱛᱮ ᱠᱤᱪᱷᱩ ᱜᱟᱱ ᱵᱚᱱ ᱪᱮᱫᱚᱜ ᱢᱟ ᱪᱮ ᱵᱟᱝᱜᱮ ᱱᱩᱭ ᱩᱱᱟᱹᱜ ᱮ ᱠᱚᱥᱴᱚᱭᱮᱱᱟ, ᱱᱚᱣᱟ ᱫᱤᱱᱤᱧ ᱧᱮᱞ ᱟᱠᱟᱫᱼᱟ, ᱱᱩᱭᱟᱜ ᱩᱱᱟᱹᱜ ᱠᱚᱥᱴᱚ ᱨᱤᱧ ᱧᱮᱞ ᱟᱠᱟᱫᱮᱭᱟ, ᱱᱩᱭ ᱦᱚᱲ ᱚᱱᱟ ᱠᱟᱛᱮᱫ ᱱᱚᱣᱟ ᱡᱟᱭᱜᱟ ᱨᱮ ᱥᱮᱴᱮᱨ ᱟᱠᱟᱱᱟᱭ, ᱪᱮᱫᱟᱜ ᱤᱧ ᱦᱚᱸ ᱚᱱᱟ ᱦᱚᱨᱛᱮ ᱵᱟᱹᱧ ᱥᱮᱱᱚᱜᱼᱟ? ᱢᱤᱫ ᱫᱤᱱ ᱚᱸᱰᱮ ᱤᱧ ᱦᱚᱸᱧ ᱥᱮᱴᱮᱨᱚᱜ ᱜᱮᱭᱟ᱾ ᱟᱫᱚ ᱦᱤᱥᱟᱹ ᱥᱩᱭᱟᱹ ᱠᱟᱛᱮᱫ ᱩᱱᱤ ᱨᱟᱹᱜᱤ ᱟᱹᱲᱤᱥ ᱟᱛᱮᱫ ᱚᱱᱟ ᱡᱟᱭᱜᱟ ᱨᱮ ᱥᱮᱴᱮᱨ, ᱢᱟᱱᱮ ᱡᱟᱦᱟᱱᱟᱜ ᱚᱱᱟ ᱡᱚᱵᱚᱨᱡᱚᱥᱛᱤ ᱞᱮᱠᱟ ᱥᱟᱵ ᱟᱹᱜᱩ ᱫᱚ ᱚᱱᱟ ᱞᱮᱠᱟ ᱠᱟᱛᱷᱟ ᱠᱟᱱᱟ᱾ ᱟᱵᱚ ᱦᱚᱸᱵᱚᱱ ᱢᱟᱹᱱᱢᱤ ᱠᱟᱱ ᱜᱮᱭᱟ, ᱟᱵᱚ ᱦᱚᱸ ᱪᱟᱸᱫᱳ ᱵᱚᱸᱜᱟ ᱛᱤ ᱡᱟᱸᱜᱟ ᱵᱮᱥ ᱱᱟᱯᱟᱭ ᱢᱮᱲᱦᱮᱫ ᱨᱮᱱᱟᱜ ᱦᱚᱲᱢᱚᱭ ᱮᱢ ᱟᱠᱟᱫ ᱵᱚᱱᱟ᱾ ᱢᱮᱲᱦᱮᱫ ᱦᱚᱲᱢᱚ ᱵᱟᱝ ᱪᱮ? ᱡᱚᱛᱚᱣᱟᱜ ᱵᱚᱱ ᱪᱮᱠᱟ ᱫᱟᱲᱮᱭᱟᱜ ᱠᱟᱱᱟ, ᱢᱮᱲᱦᱮᱫ ᱠᱷᱚᱱ ᱦᱚᱸ ᱡᱟᱹᱥᱛᱤ ᱠᱮᱴᱮᱡᱼᱟ ᱱᱚᱣᱟ ᱛᱟᱵᱚᱱ ᱦᱚᱲᱢᱚ᱾ ᱡᱚᱛᱚᱣᱟᱜ ᱵᱚᱱ ᱪᱮᱠᱟ ᱫᱟᱲᱮᱭᱟᱜ ᱠᱟᱱᱟ ᱛᱤ ᱡᱟᱸᱜᱟ ᱛᱮ᱾ ᱛᱚ ᱪᱮᱫᱟᱜ ᱟᱵᱚ ᱩᱱᱤ ᱵᱚᱱ ᱦᱤᱥᱟᱹᱭᱟ, ᱪᱮᱫᱟᱜ ᱵᱚᱱ ᱥᱩᱭᱟᱹᱭᱟ? ᱟᱵᱚᱣᱟᱜ ᱦᱚᱸ ᱫᱟᱲᱮ ᱢᱮᱱᱟᱜ ᱜᱮᱭᱟ, ᱟᱵᱚ ᱦᱚᱸᱵᱚᱱ ᱠᱚᱨᱟᱣ ᱫᱟᱲᱮᱭᱟᱜ ᱜᱮᱭᱟ᱾ ᱟᱵᱚ ᱱᱤᱡᱮ ᱡᱩᱫᱤ ᱱᱤᱡᱮ ᱛᱮᱜᱮ ᱵᱚᱱ ᱥᱚᱪᱮᱛᱚᱱᱚᱜᱼᱟ ᱱᱚᱣᱟ ᱠᱚ ᱤᱫᱤ ᱠᱟᱛᱮᱫ, ᱮᱱᱠᱷᱟᱱ ᱢᱤᱫ ᱫᱤᱱ ᱟᱵᱚ ᱦᱚᱸ ᱟᱹᱰᱤ ᱵᱮᱥ ᱰᱟᱦᱟᱨ ᱛᱮᱵᱚᱱ ᱛᱟᱲᱟᱢᱟ ᱟᱨ ᱚᱱᱟ ᱰᱟᱦᱟᱨ ᱛᱟᱲᱟᱢ ᱛᱟᱲᱟᱢ ᱛᱮ ᱢᱤᱫᱴᱤᱡ ᱵᱮᱥ ᱡᱟᱭᱜᱟ ᱨᱮᱵᱚᱱ ᱥᱮᱴᱮᱨᱚᱜᱼᱟ᱾ ᱚᱱᱟ ᱞᱮᱠᱟ ᱠᱟᱛᱷᱟ ᱜᱮ ᱛᱟᱵᱚᱱ᱾ ᱟᱨ ᱱᱚᱣᱟ ᱢᱤᱫᱴᱤᱡ ᱚᱱᱠᱟᱱ ᱡᱤᱱᱤᱥ ᱠᱟᱱᱟ, ᱵᱟᱨ ᱫᱤᱱ ᱨᱮᱱᱟᱜ ᱥᱩᱠ᱾ ᱦᱤᱥᱟᱹ ᱥᱩᱭᱟᱹ ᱠᱟᱛᱮᱫ ᱢᱤᱫ ᱦᱚᱲ ᱴᱷᱮᱱ ᱠᱷᱚᱱ ᱟᱹᱜᱩ ᱢᱟᱢ ᱟᱹᱜᱩ ᱫᱟᱲᱮᱭᱟᱜᱼᱟ, ᱢᱮᱱᱠᱷᱟᱱ ᱚᱱᱟ ᱥᱩᱠ ᱡᱚᱛᱚ ᱫᱤᱱ ᱵᱟᱭ ᱛᱟᱦᱮᱱᱟ᱾ ᱟᱨ ᱡᱟᱦᱟᱸ ᱠᱚᱥᱴᱚ ᱠᱟᱛᱮᱫ ᱡᱟᱦᱟᱸ ᱤᱭᱟᱹᱢ ᱧᱟᱢ ᱠᱟᱜᱼᱟ, ᱚᱱᱟ ᱫᱚ ᱪᱮᱫ ᱤᱧ ᱢᱮᱱᱟ, ᱟᱹᱰᱤ ᱤᱭᱟᱹ ᱡᱤᱱᱤᱥ, ᱟᱹᱰᱤ ᱠᱩᱥᱤ ᱨᱮᱱᱟᱜ ᱡᱤᱱᱤᱥ, ᱡᱟᱦᱟᱸ ᱠᱚᱥᱴᱚ ᱛᱮ ᱧᱟᱢ ᱠᱚᱜᱼᱟ᱾ ᱢᱟᱱᱮ ᱠᱚᱥᱴᱚ ᱠᱚᱨᱞᱮ ᱠᱨᱤᱥᱱᱚ ᱢᱤᱲᱮ, ᱡᱟᱦᱟᱸ ᱨᱚᱲ ᱢᱮᱱᱟᱜᱼᱟ ᱩᱲᱤᱭᱟᱹ ᱛᱮ, ᱚᱱᱟ ᱞᱮᱠᱟ ᱠᱟᱛᱷᱟ᱾ ᱡᱟᱦᱟᱸ ᱠᱚᱥᱴᱚ ᱠᱟᱛᱮᱢ ᱧᱟᱢ ᱠᱟᱜᱼᱟ ᱪᱮ, ᱚᱱᱟ ᱫᱚ ᱱᱟᱥᱮᱱᱟᱜ ᱨᱮᱦᱚᱸᱢ ᱧᱟᱢ ᱠᱟᱜ ᱨᱮᱦᱚᱸ ᱟᱹᱰᱤ ᱥᱤᱵᱤᱞᱟ, ᱟᱹᱰᱤ ᱦᱮᱲᱮᱢᱟ᱾ ᱠᱤᱱᱛᱩ ᱡᱟᱦᱟᱸ ᱱᱚᱣᱟ ᱡᱚᱵᱚᱨᱡᱚᱥᱛᱤ ᱦᱚᱲᱚᱯ ᱞᱮᱠᱟᱢ ᱦᱚᱲᱚᱯ ᱠᱟᱜᱼᱟ ᱪᱮ, ᱚᱱᱟ ᱫᱚ ᱡᱟᱹᱥᱛᱤ ᱫᱤᱱ ᱥᱩᱠ ᱵᱟᱭ ᱛᱟᱦᱮᱱᱟ, ᱟᱹᱰᱤ ᱠᱚᱥᱴᱚ ᱵᱩᱡᱷᱟᱹᱜᱼᱟ᱾ ᱟᱨ ᱛᱟᱵᱚᱱ ᱚᱱᱟ ᱞᱮᱠᱟ ᱱᱮᱛᱟᱨᱟᱜ ᱡᱩᱜᱽ ᱨᱮᱢᱟ ᱱᱚᱣᱟ ᱠᱚᱜᱮ ᱟᱹᱰᱤ ᱡᱳᱨ ᱪᱟᱹᱞᱩ ᱟᱠᱟᱱᱟ᱾ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱩᱱᱟᱹᱜ ᱮ ᱰᱮᱵᱷᱞᱚᱯ ᱠᱮᱫ ᱜᱮᱭᱟ ᱟᱵᱚᱣᱟᱜ ᱥᱤᱴᱤ, ᱟᱵᱚᱣᱟᱜ ᱱᱚᱣᱟ ᱵᱷᱤᱞᱮᱡᱽ, ᱟᱵᱚᱣᱟᱜ ᱱᱚᱣᱟ ᱥᱴᱮᱴ, ᱟᱵᱚᱣᱟᱜ ᱱᱚᱣᱟ ᱯᱩᱨᱟᱹ ᱥᱚᱢᱟᱡᱽ ᱩᱱᱟᱹᱜ ᱮ ᱰᱮᱵᱷᱞᱚᱯ ᱠᱮᱫ ᱜᱮᱭᱟ, ᱮᱱᱛᱮ ᱨᱮᱦᱚᱸ ᱱᱚᱣᱟ ᱡᱤᱱᱤᱥ ᱫᱚ ᱪᱮᱫᱟᱜ ᱩᱱᱟᱹᱜ ᱛᱟᱭᱱᱚᱢ ᱨᱮ ᱦᱮᱱᱟᱜᱼᱟ, ᱩᱱᱟᱹᱜ ᱯᱟᱹᱪᱷᱞᱟᱹ ᱨᱮ ᱪᱮᱫᱟᱜ? ᱱᱚᱝᱠᱟ ᱫᱚ ᱛᱟᱵᱚᱱ ᱡᱟᱦᱟᱸ ᱛᱤᱥ ᱱᱤᱡᱮᱨᱟᱜ ᱞᱚᱥ ᱜᱮ᱾ ᱪᱮᱫᱟᱜ ᱡᱮ ᱱᱚᱣᱟ ᱡᱚᱵᱚᱨᱡᱚᱥᱛᱤ ᱢᱤᱫᱴᱤᱡ ᱡᱤᱱᱤᱥᱮᱢ ᱦᱚᱲᱚᱯᱟ, ᱚᱱᱟ ᱨᱮᱱᱟᱜ ᱛᱤᱱᱟᱹᱜ ᱫᱤᱱ ᱠᱩᱥᱤ ᱨᱮᱢ ᱛᱟᱦᱮᱱᱟ? ᱢᱤᱫ ᱫᱤᱱ, ᱵᱟᱨ ᱫᱤᱱ, ᱯᱮ ᱫᱤᱱ, ᱛᱤᱥ ᱦᱚᱸ ᱚᱱᱟ ᱫᱚ ᱯᱟᱨᱢᱟᱱᱮᱱᱴ ᱠᱩᱥᱤ ᱵᱟᱭ ᱧᱟᱢᱚᱜᱼᱟ᱾ ᱟᱨ ᱡᱟᱦᱟᱸ ᱠᱚᱥᱴᱚ ᱠᱟᱛᱮ ᱮᱢ ᱧᱟᱢ ᱠᱟᱜᱼᱟ, ᱚᱱᱟ ᱨᱮᱱᱟᱜ ᱠᱩᱥᱤ ᱫᱚ ᱫᱤᱱ ᱜᱮ ᱛᱟᱦᱮᱱᱟ᱾ ᱦᱤᱥᱟᱹ ᱥᱩᱭᱟᱹ ᱢᱤᱫᱴᱤᱡ ᱚᱱᱠᱟᱱ ᱡᱤᱱᱤᱥ ᱠᱟᱱᱟ, ᱡᱟᱦᱟᱸ ᱪᱮ ᱵᱟᱨ ᱫᱤᱱᱟᱜ ᱠᱩᱥᱤ ᱞᱟᱹᱜᱤᱫ ᱛᱮ ᱯᱩᱨᱟᱹ ᱡᱤᱵᱚᱱ ᱥᱟᱨᱟ᱾ ᱪᱮᱫᱟᱜ ᱢᱟᱥᱮ? ᱢᱤᱫ ᱦᱚᱲ ᱴᱷᱮᱱ ᱥᱟᱠᱥᱮᱥ ᱮᱢ ᱧᱮᱞ ᱠᱮᱜᱼᱟ, ᱩᱱᱤᱢ ᱦᱤᱥᱟᱹ ᱟᱫᱮᱭᱟ, ᱨᱟᱹᱜᱤ ᱟᱫᱮᱭᱟᱢ, ᱟᱹᱲᱤᱥ ᱟᱫᱮᱭᱟᱢ, ᱴᱷᱤᱠ ᱜᱮᱭᱟ᱾ ᱟᱢ ᱚᱱᱟ ᱦᱚᱸ ᱦᱩᱭᱱᱟ ᱛᱟᱢ ᱪᱮ ᱵᱟᱝᱟ, ᱟᱡ ᱤᱧ ᱨᱟᱹᱜᱤ ᱟᱫᱮᱭᱟ, ᱟᱹᱲᱤᱥ ᱟᱫᱮᱭᱟᱹᱧ, ᱟᱡ ᱚᱸᱰᱮ ᱠᱷᱚᱱ ᱟᱢᱟᱜ ᱡᱟᱦᱟᱸ ᱢᱚᱱᱮ ᱨᱮ ᱠᱤᱪᱷᱩ ᱜᱟᱱ ᱡᱟᱭᱜᱟ ᱛᱟᱦᱮᱸ ᱞᱮᱱᱟ, ᱚᱱᱟ ᱡᱟᱭᱜᱟ ᱟᱡ ᱵᱟᱢ ᱮᱢᱟᱫ ᱫᱮᱭᱟ᱾ ᱟᱡ ᱞᱟᱹᱜᱤᱫ ᱛᱮ ᱯᱩᱨᱟᱹ ᱠᱷᱟᱹᱞᱤ ᱨᱟᱹᱜᱤ ᱟᱹᱲᱤᱥ ᱜᱮᱢ ᱯᱮᱨᱮᱡ ᱠᱮᱫᱟ᱾ ᱠᱤᱱᱛᱩ ᱪᱟᱸᱫᱚ ᱵᱚᱸᱜᱟᱭ ᱧᱮᱞᱮᱫ ᱜᱮᱭᱟ᱾ ᱪᱟᱸᱫᱚ ᱵᱚᱸᱜᱟ ᱴᱷᱤᱠ ᱜᱮ ᱵᱟᱲᱟᱭᱟ ᱡᱮ ᱱᱩᱭ ᱫᱚᱭ ᱠᱚᱥᱴᱚ ᱟᱠᱟᱫᱼᱟ, ᱱᱩᱭ ᱥᱟᱠᱥᱮᱥ ᱤᱧ ᱧᱟᱢ ᱦᱚᱸᱭ ᱧᱟᱢ ᱟᱠᱟᱫᱼᱟ᱾ ᱪᱟᱸᱫᱚ ᱵᱚᱸᱜᱟ ᱫᱚ ᱚᱱᱟ ᱫᱚ ᱥᱟᱠᱥᱮᱥ ᱫᱚ ᱵᱟᱭ ᱮᱢᱚᱜᱼᱟ, ᱚᱱᱟ ᱫᱚ ᱱᱤᱡᱮᱨᱟᱜ ᱯᱚᱨᱤᱥᱨᱚᱢ ᱥᱟᱠᱥᱮᱥ ᱮ ᱮᱢᱚᱜᱼᱟ᱾ ᱪᱟᱸᱫᱚ ᱵᱚᱸᱜᱟ ᱫᱚ ᱚᱸᱰᱮ ᱫᱚ ᱠᱷᱟᱹᱞᱤ ᱥᱟᱛᱷ ᱛᱟᱦᱮᱱᱟ᱾ ᱪᱟᱸᱫᱚ ᱵᱚᱸᱜᱟ ᱴᱷᱮᱱ ᱡᱩᱫᱤ ᱟᱵᱚ ᱵᱚᱱ ᱛᱤ ᱡᱟᱸᱜᱟ ᱟᱛᱮᱫ ᱵᱚᱱ ᱱᱮᱦᱚᱨᱚᱜ ᱠᱟᱱᱟ, ᱪᱟᱸᱫᱚ ᱵᱚᱸᱜᱟ ᱠᱟᱹᱴᱤᱡ ᱥᱟᱛᱷ ᱮ ᱮᱢᱚᱜᱼᱟ᱾ ᱪᱟᱸᱫᱚ ᱵᱚᱸᱜᱟᱭ ᱧᱮᱞᱮᱫᱼᱟ ᱡᱮ ᱵᱟᱝᱜᱮ, ᱦᱳᱭ, ᱱᱩᱭ ᱦᱚᱲ ᱛᱮᱫ ᱮ ᱠᱚᱥᱴᱚ ᱟᱠᱟᱱᱟ, ᱟᱵᱚ ᱱᱩᱭ ᱜᱚᱲᱚ ᱥᱚᱯᱚᱦᱚᱫ ᱵᱚᱱ ᱮᱢᱟᱭᱟ, ᱚᱱᱟ ᱞᱮᱠᱟ ᱠᱟᱛᱷᱟ ᱜᱮ᱾ ᱟᱨ ᱦᱤᱥᱟᱹ ᱥᱩᱭᱟᱹ ᱠᱟᱛᱮᱫ ᱫᱚ ᱪᱮᱫ ᱦᱩᱭᱩᱜᱼᱟ? ᱢᱤᱫ ᱫᱤᱱ ᱵᱟᱝ ᱢᱤᱫ ᱫᱤᱱ ᱡᱚᱛᱚ ᱦᱚᱲ ᱡᱟᱦᱟᱸ ᱠᱷᱚᱱ ᱵᱚᱱ ᱦᱮᱡ ᱟᱠᱟᱱᱟ, ᱚᱸᱰᱮ ᱥᱮᱱᱚᱜ ᱨᱮᱱᱟᱜ ᱜᱮ ᱢᱮᱱᱟᱜ ᱜᱮᱭᱟ, ᱪᱮ ᱵᱟᱝ? ᱟᱹᱰᱤ ᱦᱚᱲᱤᱧ ᱧᱮᱞ ᱠᱮᱫ ᱠᱚᱣᱟ ᱱᱚᱣᱟ ᱠᱚᱨᱮ ᱟᱹᱰᱤ ᱰᱷᱮᱨ ᱯᱟᱹᱛᱭᱟᱹᱣ᱾ ᱟᱨ ᱱᱮᱛᱟᱨ ᱢᱟ ᱟᱵᱚ ᱟᱹᱛᱩ ᱫᱤᱥᱚᱢ ᱠᱚᱨᱮ ᱦᱚᱸ ᱚᱱᱟ ᱜᱮ ᱪᱟᱹᱞᱩ ᱟᱠᱟᱱ ᱜᱮᱭᱟ, ᱡᱟᱦᱟᱸ ᱵᱟᱠᱚ ᱢᱮᱱᱮᱫᱼᱟ ᱪᱮ ᱵᱞᱮᱠ ᱢᱮᱡᱤᱠ, ᱚᱱᱫᱷᱚ ᱵᱤᱥᱣᱟᱥ ᱨᱮᱱᱟᱜ ᱢᱤᱫᱴᱤᱡ ᱠᱟᱞᱟ ᱡᱟᱫᱩ ᱵᱟᱝᱟ, ᱚᱱᱟ ᱪᱟᱹᱞᱩ ᱟᱠᱟᱱ ᱜᱮᱭᱟ᱾ ᱚᱡᱷᱟ ᱰᱟᱹᱱ ᱠᱟᱛᱷᱟ ᱠᱚ ᱛᱟᱵᱚᱱ, ᱚᱱᱟ ᱠᱚᱢᱟ ᱟᱹᱛᱩ ᱫᱤᱥᱚᱢ ᱨᱮ ᱟᱹᱰᱤ ᱯᱟᱹᱛᱭᱟᱹᱣ᱾ ᱟᱨ ᱡᱟᱦᱟᱸᱭ ᱠᱚ ᱟᱹᱛᱩ ᱫᱤᱥᱚᱢ ᱠᱚ ᱛᱟᱦᱮᱱ ᱠᱟᱱᱟ, ᱩᱱᱠᱩ ᱦᱚᱸ ᱚᱱᱟ ᱫᱚ ᱥᱚᱦᱚᱢᱚᱛᱤ ᱢᱮᱱᱟᱜ ᱠᱚᱣᱟ ᱡᱮ ᱵᱟᱝᱟ, ᱡᱟᱦᱟᱸᱭ ᱡᱩᱫᱤ ᱟᱹᱛᱩ ᱫᱤᱥᱚᱢ ᱨᱮ ᱛᱟᱦᱮᱱᱟ, ᱚᱱᱟ ᱫᱚ ᱯᱟᱹᱛᱭᱟᱹᱣ ᱜᱮᱭᱟ ᱱᱤᱦᱟᱹᱛ ᱜᱮ᱾ ᱟᱨ ᱚᱱᱟ ᱦᱚᱸ ᱛᱟᱵᱚᱱ ᱥᱟᱹᱨᱤ ᱠᱟᱛᱷᱟ ᱠᱟᱱ ᱜᱮᱭᱟ᱾ ᱟᱠᱚᱣᱟᱜ ᱟᱹᱛᱩ ᱫᱤᱥᱚᱢ ᱨᱮᱠᱚ ᱛᱟᱦᱮᱱ ᱠᱟᱱᱟ, ᱢᱤᱫ ᱵᱟᱨ ᱦᱚᱲ ᱠᱟᱛᱷᱟ ᱢᱟ ᱵᱟᱝ ᱠᱟᱱᱟ᱾ ᱟᱹᱛᱩ ᱡᱟᱠᱮ ᱦᱚᱲ ᱡᱩᱫᱤ ᱚᱱᱟ ᱠᱟᱛᱷᱟ ᱠᱚ ᱞᱟᱹᱭᱟ, ᱚᱱᱟ ᱠᱟᱛᱷᱟ ᱨᱮᱠᱚ ᱪᱚᱨᱪᱟᱭᱟ, ᱮᱱᱠᱷᱟᱱ ᱠᱤᱪᱷᱤ ᱵᱟᱝ ᱠᱤᱪᱷᱤ ᱥᱟᱹᱨᱤ ᱠᱟᱛᱷᱟ ᱢᱟ ᱢᱮᱱᱟᱜ ᱜᱮᱭᱟ ᱪᱮ? ᱵᱟᱠᱷᱟᱱ ᱡᱚᱛᱚ ᱦᱚᱲ ᱢᱟ ᱮᱲᱮ ᱠᱟᱛᱷᱟ ᱵᱟᱠᱚ ᱨᱚᱲᱟ᱾ ᱟᱨ ᱡᱚᱛᱚ ᱠᱷᱚᱱ ᱢᱟᱨᱟᱝ ᱡᱤᱱᱤᱥ ᱛᱟᱵᱚᱱ, ᱰᱟᱹᱱ, ᱵᱷᱩᱛ, ᱚᱡᱷᱟ, ᱱᱚᱣᱟ ᱠᱚᱫᱚ ᱡᱟᱦᱟᱸᱭ ᱯᱟᱹᱛᱭᱟᱹᱣᱟᱭ ᱯᱟᱹᱛᱭᱟᱹᱣᱟ, ᱡᱟᱦᱟᱸᱭ ᱵᱟᱭ ᱯᱟᱹᱛᱭᱟᱹᱣᱟ ᱵᱟᱭ ᱯᱟᱹᱛᱭᱟᱹᱣᱟ᱾ ᱤᱧᱟᱹᱜ ᱢᱮᱱ ᱠᱟᱛᱷᱟ ᱛᱮᱫᱚ, ᱡᱟᱦᱟᱸᱭ ᱛᱟᱵᱚᱱ ᱟᱹᱛᱩ ᱫᱤᱥᱚᱢ ᱠᱚᱨᱮ ᱯᱮ ᱛᱟᱦᱮᱸ ᱠᱟᱱᱟ, ᱩᱱᱠᱩ ᱫᱚᱯᱮ ᱯᱟᱹᱛᱭᱟᱹᱣ ᱟᱠᱟᱱ ᱜᱮᱭᱟ᱾ ᱢᱤᱫ ᱫᱷᱟᱣ ᱢᱤᱫ ᱫᱷᱟᱣ ᱡᱚᱛᱚ ᱦᱚᱲ ᱱᱚᱣᱟ ᱤᱱᱥᱤᱰᱮᱱᱴ ᱠᱚᱯᱮ ᱟᱸᱡᱚᱢ ᱠᱟᱜ ᱜᱮᱭᱟ, ᱵᱟᱠᱷᱟᱱ ᱱᱤᱡᱮᱨᱟᱜ ᱮᱠᱥᱯᱤᱨᱤᱭᱮᱱᱥ ᱛᱟᱦᱮᱸ ᱠᱚᱜ ᱜᱮᱭᱟ᱾ ᱤᱧᱟᱹᱜ ᱛᱟᱵᱚᱱ ᱱᱤᱡᱮᱨᱟᱜ ᱤᱧ ᱞᱟᱹᱭ ᱟᱯᱮ ᱠᱟᱱᱟ᱾ ᱤᱧ ᱟᱹᱛᱩ ᱨᱮ ᱯᱟᱞᱮᱫ ᱪᱮᱫ ᱞᱮᱠᱟᱱ ᱡᱚᱦᱚᱜ, 7 ᱪᱮ 8 ᱠᱞᱟᱥ ᱡᱚᱦᱚᱜ ᱜᱟᱱ, ᱵᱟᱝᱟ, ᱱᱟᱥᱮ ᱫᱚᱧ ᱢᱟᱨᱟᱝᱟ, 9 ᱠᱞᱟᱥ ᱡᱚᱦᱚᱜ ᱜᱟᱱ᱾ ᱮᱱᱠᱷᱟᱱ ᱩᱱ ᱡᱚᱦᱚᱜ ᱫᱟᱫᱟ ᱛᱟᱠᱚ ᱛᱟᱦᱮᱸᱫ, ᱤᱧ ᱨᱮᱱ ᱠᱚ ᱛᱟᱦᱮᱸ ᱞᱮᱱᱟ ᱯᱮ ᱦᱚᱲ ᱫᱟᱫᱟ, ᱚᱱᱟ ᱵᱷᱤᱛᱤᱨ ᱠᱷᱚᱱ ᱡᱟᱦᱟᱸᱭ ᱦᱩᱰᱤᱧ ᱱᱟᱦᱟᱜ, ᱩᱱᱤ ᱫᱟᱫᱟ ᱡᱚᱛᱚ ᱠᱚ ᱪᱟᱹᱠᱨᱤᱭᱟ᱾ ᱮᱱᱠᱷᱟᱱ ᱩᱱᱤ ᱫᱟᱫᱟ ᱦᱮᱡ ᱞᱮᱱᱟ, ᱟᱫᱚ ᱮᱱᱮ ᱠᱟᱛᱮᱫ ᱯᱚᱞᱥᱚᱨ ᱜᱟᱹᱰᱤ ᱠᱚ ᱦᱟᱛᱟᱣ ᱞᱮᱫᱟ᱾ ᱯᱚᱞᱥᱚᱨ ᱜᱟᱹᱰᱤ, ᱯᱚᱞᱥᱚᱨ 180 ᱠᱟᱱᱟ ᱩᱱ ᱡᱚᱦᱚᱜ ᱫᱚ, ᱟᱨ ᱟᱹᱛᱩ ᱠᱚᱨᱮ ᱚᱠᱚᱭᱟᱜ ᱦᱚᱸ ᱵᱟᱭ ᱛᱟᱦᱮᱸ ᱞᱮᱱᱟ᱾ ᱟᱫᱚ ᱚᱱᱟ ᱜᱟᱹᱰᱤ ᱜᱮ ᱱᱟᱦᱟᱜ ᱡᱚᱛᱚ ᱦᱚᱲ ᱞᱟᱜᱟ ᱧᱚᱜ ᱥᱟᱱᱟ ᱜᱮᱭᱟ, ᱵᱷᱟᱹᱭ, ᱟᱯᱱᱟᱨ ᱦᱚᱸ ᱩᱱ ᱡᱚᱦᱚᱜ ᱫᱚ ᱦᱩᱰᱤᱧ ᱦᱩᱰᱤᱧ ᱵᱚᱭᱚᱥ, ᱮᱱᱠᱷᱟᱱ ᱚᱱᱟ ᱜᱟᱹᱰᱤ ᱛᱮᱜᱮ ᱱᱟᱦᱟᱜ ᱞᱮ ᱥᱮᱱ ᱟᱠᱟᱱᱟ, ᱫᱟᱬᱟᱱ ᱞᱮ ᱥᱮᱱ ᱟᱠᱟᱱᱟ᱾ ᱟᱫᱚ ᱟᱞᱮ ᱟᱹᱛᱩ ᱠᱷᱚᱱ ᱛᱤᱱᱟᱹᱜ 7-8 ᱠᱤᱞᱳᱢᱤᱴᱟᱨ ᱜᱟᱱ ᱦᱩᱭᱩᱜᱼᱟ, ᱚᱸᱰᱮ ᱞᱮ ᱥᱮᱱ ᱟᱠᱟᱱᱟ᱾ ᱟᱫᱚ ᱱᱟᱦᱟᱜ ᱚᱸᱰᱮ ᱫᱚ ᱢᱤᱫᱴᱤᱡ ᱥᱟᱸᱜᱟᱛ ᱠᱩᱲᱤ ᱦᱩᱭᱩᱜᱼᱟ, ᱥᱟᱸᱜᱟᱛ ᱠᱩᱲᱤᱭᱟᱜ ᱵᱟᱯᱞᱟ ᱛᱟᱦᱮᱸ ᱞᱮᱱᱟ᱾ ᱟᱫᱚ ᱡᱮᱦᱮᱛᱩ ᱥᱟᱸᱜᱟᱛ ᱠᱩᱲᱤ ᱢᱟ ᱚᱲᱟᱜ ᱨᱤᱱᱤᱡ ᱦᱚᱲ ᱠᱟᱱ ᱜᱮᱭᱟ ᱠᱚ, ᱦᱳᱭ ᱵᱟᱠᱷᱟᱱ ᱦᱤᱞᱤ ᱛᱟᱠᱚ ᱯᱟᱥᱴᱟ ᱨᱮᱱ ᱠᱟᱱᱟ ᱠᱚ ᱪᱮ, ᱮᱱᱠᱷᱟᱱ ᱚᱲᱟᱜ ᱦᱚᱲ ᱞᱮᱠᱟᱜᱮ᱾ ᱟᱫᱚ ᱱᱮᱣᱛᱟ ᱞᱮᱫ ᱞᱮᱭᱟ ᱠᱚ, ᱥᱮᱱ ᱞᱮᱱᱟ ᱞᱮ ᱱᱟᱦᱟᱜ᱾ ᱟᱫᱚ ᱨᱩᱣᱟᱹᱲ ᱨᱩᱣᱟᱹᱲ ᱛᱮ ᱧᱤᱫᱟᱹ ᱜᱚᱫ ᱟᱠᱟᱱᱟ, 1:30-2 ᱜᱚᱫ ᱟᱠᱟᱱᱟ᱾ ᱟᱫᱚ ᱦᱤᱡᱩᱜ ᱠᱟᱱᱟᱞᱮ, ᱢᱤᱫᱴᱤᱡ ᱵᱩᱰᱷᱤ ᱦᱚᱲᱤᱧ ᱧᱮᱞ ᱠᱮᱫᱮᱭᱟ, ᱵᱟᱨ ᱯᱟᱥᱴᱟ ᱫᱚ ᱰᱩᱝᱨᱤ ᱢᱮᱱᱟᱜᱼᱟ, ᱛᱟᱞᱟᱨᱮ ᱢᱤᱫᱴᱤᱡ ᱵᱟᱵᱞᱟ ᱫᱟᱨᱮ ᱢᱮᱱᱟᱜᱼᱟ, ᱚᱱᱟ ᱵᱟᱵᱞᱟ ᱫᱟᱨᱮ ᱨᱮ ᱢᱤᱫᱴᱤᱡ ᱵᱩᱰᱷᱤ ᱦᱚᱲᱤᱧ ᱧᱮᱞ ᱠᱮᱫᱮᱭᱟ᱾ ᱟᱫᱚ ᱱᱟᱦᱟᱜ ᱤᱧ ᱢᱟᱧ ᱵᱟᱰᱟᱭ ᱜᱮᱭᱟ, ᱟᱹᱛᱩ ᱫᱤᱥᱚᱢ ᱵᱩᱰᱷᱤ ᱠᱚᱢᱟ ᱦᱟᱺᱰᱤ ᱯᱟᱹᱣᱨᱟᱹ ᱠᱚ ᱧᱩ ᱧᱚᱜ ᱜᱮᱭᱟ᱾ ᱟᱫᱚᱧ ᱢᱮᱱᱟ, ᱯᱟᱞᱮ ᱧᱩ ᱟᱠᱟᱫ ᱟᱭ᱾ ᱟᱫᱚ ᱤᱧᱟᱹᱜ ᱢᱚᱱᱮ ᱨᱮᱦᱚᱸ ᱠᱟᱹᱴᱤᱡ ᱫᱟᱭᱟ ᱦᱮᱡ ᱧᱚᱜ ᱮᱱᱟ᱾ ᱟᱫᱚᱧ ᱠᱩᱞᱤ ᱠᱮᱫᱮᱭᱟ, "ᱵᱩᱰᱷᱤ ᱟᱭᱳ, ᱚᱠᱟᱛᱮᱢ ᱥᱮᱱᱚᱜ ᱠᱟᱱᱟ?" ᱟᱫᱚ ᱩᱱᱤ ᱫᱚ ᱠᱚᱭᱚᱜ ᱫᱚ ᱵᱟᱭ ᱠᱚᱭᱚᱜ ᱜᱮᱭᱟ᱾ ᱵᱟᱨ ᱫᱷᱟᱣ ᱤᱧ ᱠᱩᱞᱤ ᱠᱮᱫᱮᱭᱟ᱾ ᱟᱨ ᱟᱞᱮ ᱠᱷᱚᱱ ᱢᱟᱲᱟᱝ ᱨᱮ ᱟᱨ ᱵᱟᱨ ᱦᱚᱲ ᱠᱤᱱ ᱛᱟᱦᱮᱸ ᱞᱮᱱᱟ ᱜᱟᱛᱮ ᱠᱚᱲᱟ, ᱩᱱᱠᱤᱱ ᱫᱚ ᱵᱟᱹᱠᱤᱱ ᱛᱤᱸᱜᱩ ᱞᱮᱱᱟ᱾ ᱟᱞᱮ ᱫᱚ ᱯᱮ ᱦᱚᱲ ᱞᱮ ᱫᱮᱡ ᱟᱠᱟᱱᱟ᱾ ᱟᱨ ᱡᱟᱦᱟᱸᱭ ᱞᱟᱜᱟ ᱟᱠᱟᱫ ᱩᱱᱤ ᱜᱟᱛᱮ ᱠᱚᱲᱟ ᱦᱚᱸᱭ ᱧᱩ ᱟᱠᱟᱫ, ᱟᱨ ᱡᱟᱦᱟᱸᱭ ᱤᱧ ᱛᱟᱭᱱᱚᱢ ᱨᱮ ᱢᱮᱱᱟᱭᱟ ᱩᱱᱤ ᱜᱟᱛᱮ ᱠᱚᱲᱟ ᱦᱚᱸ ᱯᱩᱨᱟᱹ ᱧᱩ ᱟᱠᱟᱫ᱾ ᱤᱧ ᱫᱚ ᱛᱟᱞᱟᱨᱮ, ᱤᱧ ᱢᱟ ᱯᱩᱨᱟᱹ ᱥᱚᱛᱮ ᱨᱮᱜᱮ ᱦᱤᱱᱟᱹᱧᱟ ᱱᱟᱜ᱾ ᱟᱫᱚ ᱜᱟᱹᱰᱤ ᱞᱟᱜᱟ ᱥᱟᱱᱟᱭᱮᱫ ᱠᱤᱱᱟ, ᱮᱱᱠᱷᱟᱱ ᱤᱧ ᱦᱚᱸᱧ ᱞᱟᱜᱟ ᱦᱚᱪᱚ ᱟᱠᱟᱫ ᱠᱤᱱᱟ᱾ ᱥᱮᱱ ᱟᱠᱟᱱᱟᱞᱮ, ᱟᱫᱚ ᱩᱱᱤᱧ ᱠᱩᱞᱤ ᱠᱮᱫᱮᱭᱟ, ᱵᱟᱭ ᱨᱚᱲ ᱠᱟᱱᱟ᱾ ᱟᱫᱚ ᱤᱧ ᱠᱩᱞᱤ ᱠᱮᱫᱮᱭᱟ, "ᱟᱯᱮ ᱫᱚ ᱵᱟᱹᱵᱩ?" ᱤᱧ ᱫᱚ ᱟᱹᱰᱤ ᱥᱟᱺᱜᱤᱧ ᱦᱟᱱᱛᱮ ᱡᱷᱟᱲᱠᱷᱚᱸᱰ ᱥᱮᱫ ᱜᱮ ᱱᱟᱦᱟᱜ, ᱦᱳᱭ, ᱚᱲᱟᱜ ᱫᱚ ᱚᱱᱛᱮ ᱜᱮ, ᱟᱫᱚ ᱚᱱᱛᱮ ᱜᱤᱧ ᱞᱟᱹᱭᱟᱱᱟ᱾ ᱟᱫᱚ ᱥᱟᱺᱜᱤᱧ ᱜᱮᱭᱟ ᱪᱚ ᱚᱱᱛᱮ ᱠᱷᱚᱱ᱾ ᱟᱫᱚ ᱠᱩᱞᱤ ᱠᱮᱫ ᱞᱮᱭᱟ, ᱟᱫᱚ ᱩᱱᱟᱹᱜ ᱥᱟᱺᱜᱤᱧ ᱫᱚ? ᱤᱧ ᱢᱮᱱᱟ, "ᱦᱳᱭ, ᱥᱟᱸᱜᱟᱛ ᱠᱩᱲᱤ ᱱᱚᱝᱠᱟ ᱱᱚᱝᱠᱟ ᱵᱟᱯᱞᱟ ᱛᱟᱦᱮᱸ ᱞᱮᱱᱟ, ᱟᱫᱚ ᱠᱚ ᱱᱮᱣᱛᱟ ᱞᱮᱫ ᱞᱮᱭᱟ᱾" ᱟᱫᱚ ᱢᱤᱛᱟᱹᱧ ᱠᱟᱱᱟ, "ᱵᱟᱹᱵᱩ, ᱵᱟᱠᱚ ᱵᱟᱥᱟ ᱦᱚᱪᱚ ᱞᱮᱫ ᱯᱮᱭᱟ ᱪᱮ?" "ᱵᱟᱝᱟ, ᱵᱟᱥᱟ ᱫᱚᱞᱮ ᱵᱟᱥᱟ ᱠᱚᱜ ᱜᱮᱭᱟ ᱦᱩᱱᱟᱹᱝ, ᱢᱮᱱ ᱦᱚᱸᱠᱚ ᱢᱮᱱ ᱞᱮ ᱜᱮᱭᱟ, ᱟᱫᱚ ᱠᱚᱲᱟ ᱦᱚᱲ ᱠᱟᱱᱟᱞᱮ ᱪᱮ, ᱮᱱᱠᱷᱟᱱ ᱩᱱᱟᱹᱜ ᱯᱮᱲᱟ ᱢᱮᱱᱟᱜ ᱠᱚᱣᱟ, ᱩᱱᱟᱹᱜ ᱯᱮᱲᱟ ᱛᱟᱞᱟᱨᱮ ᱜᱤᱛᱤᱡ ᱫᱩᱲᱩᱵ ᱦᱚᱸ ᱠᱟᱹᱴᱤᱡ ᱡᱷᱚᱸᱡᱷᱚᱴ ᱫᱷᱟᱨᱟ ᱞᱮ ᱵᱩᱡᱷᱟᱹᱣᱮᱫᱼᱟ᱾" ᱟᱪᱪᱷᱟ, ᱟᱫᱚᱭ ᱢᱮᱱᱮᱫᱼᱟ, "ᱦᱳ, ᱛᱚᱵᱮ ᱴᱷᱤᱠ ᱜᱮᱭᱟ᱾" ᱟᱫᱚ ᱩᱱᱤ ᱥᱟᱨ ᱞᱟᱛᱟᱨ ᱚᱱᱟᱜᱮ ᱠᱩᱞᱤᱧ ᱠᱟᱱᱟ, "ᱟᱯᱮ ᱫᱚ ᱚᱠᱟᱨᱮᱱ ᱠᱟᱱᱟ ᱯᱮ, ᱚᱠᱟᱨᱮᱱ ᱠᱟᱱᱟ ᱯᱮ?" ᱟᱫᱚ ᱤᱧ ᱦᱚᱸ ᱚᱱᱠᱟᱧ ᱞᱟᱹᱭᱟᱱᱟ ᱪᱮ ᱵᱟᱝ ᱡᱷᱟᱲᱠᱷᱚᱸᱰ ᱥᱮᱫ ᱨᱮᱱ, ᱟᱫᱚ ᱯᱟᱞᱮᱫ ᱥᱟᱺᱜᱤᱧ ᱜᱮᱭᱟ, ᱴᱷᱤᱠᱟᱹ ᱠᱮᱫ ᱜᱮᱭᱟ᱾ ᱡᱷᱟᱲᱠᱷᱚᱸᱰ ᱤᱧ ᱞᱟᱹᱭᱟᱱᱟ ᱪᱮ, ᱟᱹᱛᱩ ᱧᱩᱛᱩᱢ ᱫᱚ ᱵᱟᱹᱧ ᱞᱟᱹᱭᱟᱱᱟ, ᱡᱷᱟᱲᱠᱷᱚᱸᱰ ᱤᱧ ᱞᱟᱹᱭᱟᱱᱟ ᱱᱟᱜ᱾ ᱟᱫᱚ ᱢᱤᱛᱟᱹᱧ ᱠᱟᱱᱟ, "ᱵᱟᱹᱵᱩ, ᱩᱱᱟᱹᱜ ᱧᱤᱫᱟᱹ ᱯᱮ ᱫᱟᱬᱟᱱ ᱠᱟᱱ ᱫᱚ?" ᱦᱳᱭ, ᱤᱧ ᱢᱮᱛᱟᱭ ᱠᱟᱱᱟ, "ᱱᱚᱝᱠᱟ ᱥᱟᱸᱜᱟᱛ ᱠᱩᱲᱤᱭᱟᱜ ᱵᱟᱯᱞᱟ ᱛᱟᱦᱮᱸ ᱞᱮᱱᱟ ᱪᱮ, ᱟᱫᱚ ᱨᱩᱣᱟᱹᱲ ᱠᱟᱱᱟᱞᱮ ᱱᱟᱜ, ᱫᱟᱬᱟ ᱫᱚ ᱵᱟᱞᱮ ᱫᱟᱬᱟᱱ ᱠᱟᱱᱟ, ᱚᱲᱟᱜ ᱜᱮᱞᱮ ᱨᱩᱣᱟᱹᱲ ᱠᱟᱱᱟ᱾" ᱟᱫᱚ ᱢᱮᱱᱮᱫ, "ᱦᱳᱭ, ᱩᱱᱟᱹᱜ ᱧᱤᱫᱟᱹ ᱫᱚ ᱟᱞᱚᱯᱮ ᱫᱟᱬᱟᱱᱟ᱾" ᱟᱨ ᱢᱤᱫᱴᱤᱡ ᱯᱩᱨᱟᱹ ᱯᱟᱧᱪ ᱞᱟᱭᱤᱱᱮ ᱢᱟᱨᱟᱣ ᱠᱟᱫᱤᱧᱟ, ᱢᱟᱱᱮ ᱯᱩᱨᱟᱹ ᱠᱚᱲᱟ ᱞᱟᱭᱤᱱ ᱠᱟᱱᱟ᱾ ᱚᱱᱟ ᱫᱚ ᱱᱟᱜ ᱡᱟᱦᱟᱸ ᱛᱤᱥ ᱟᱯᱮ ᱠᱚᱣᱟᱜ ᱰᱤᱢᱟᱱᱰ ᱛᱟᱦᱮᱸ ᱮᱱᱠᱷᱟᱱ ᱚᱱᱟ ᱞᱤᱧ ᱞᱟᱹᱭᱟ, ᱚᱱᱟ ᱱᱚᱰᱮ ᱵᱞᱚᱜ ᱵᱷᱤᱰᱤᱭᱳ ᱨᱮ ᱞᱟᱹᱭ ᱵᱟᱭ ᱵᱮᱥᱚᱜ ᱠᱟᱱᱟ᱾ ᱯᱩᱨᱟᱹ ᱢᱟᱱᱮ ᱡᱟᱦᱟᱸ ᱵᱟᱠᱚ ᱢᱮᱱᱟ ᱪᱮ ᱥᱚᱨᱴ, ᱚᱱᱠᱟᱱᱟᱜ ᱯᱟᱧᱪ ᱞᱟᱭᱤᱱ ᱢᱤᱫᱴᱤᱡ ᱢᱟᱨᱟᱣ ᱠᱟᱫᱤᱧᱟ, ᱯᱩᱨᱟᱹ ᱪᱩᱯ ᱩᱛᱟᱹᱨ ᱱᱟᱹᱧ᱾ ᱟᱫᱚ ᱚᱱᱠᱟᱱ ᱫᱷᱟᱨᱟ ᱠᱟᱛᱷᱟ ᱪᱮ ᱵᱟᱝ ᱜᱮ ᱵᱟᱹᱵᱩ, ᱦᱤᱸᱥ ᱧᱟᱢᱚᱜ ᱠᱟᱱᱟ ᱱᱟᱜ, ᱴᱷᱟᱹᱣᱠᱟᱹ ᱫᱚ ᱵᱟᱹᱧ ᱞᱟᱹᱭᱟ᱾ "ᱵᱟᱹᱵᱩ, ᱩᱱᱟᱹᱜ ᱧᱤᱫᱟᱹ ᱫᱚ ᱟᱞᱚᱯᱮ ᱫᱟᱬᱟᱱᱟ, ᱟᱨ ᱵᱟᱠᱷᱟᱱ ᱱᱚᱝᱠᱟ ᱤᱧ ᱪᱮᱫ ᱯᱮ ᱵᱩᱡᱷᱟᱹᱣᱟ?" ᱢᱟ, ᱦᱤᱸᱥ ᱧᱟᱢᱚᱜ ᱠᱟᱱᱟ ᱱᱟᱜ, ᱚᱱᱟ ᱞᱮᱠᱟᱱ ᱢᱤᱫᱴᱤᱡ ᱯᱚᱭᱮᱱᱴ᱾ ᱟᱨ ᱛᱟᱵᱚᱱ ᱥᱤᱫᱷᱟᱹ ᱥᱤᱫᱷᱟᱹ ᱥᱮᱱ ᱱᱟᱞᱮ᱾ ᱟᱫᱚ ᱟᱞᱮ ᱞᱮ ᱚᱰᱚᱠ ᱮᱱᱟ ᱚᱠᱟᱨᱮ ᱢᱟᱥᱮ? ᱱᱟᱛᱮ ᱨᱚᱛᱚᱱ ᱥᱟᱹᱭ ᱯᱮ ᱧᱮᱞ ᱠᱟᱜᱼᱟ? ᱨᱚᱛᱚᱱ ᱥᱟᱹᱭ ᱡᱟᱦᱟᱸᱭ ᱠᱚᱯᱮ ᱟᱸᱡᱚᱢ ᱠᱟᱜᱼᱟ, ᱵᱚᱦᱚᱲᱫᱟ ᱟᱨ ᱱᱟᱛᱮ ᱵᱚᱦᱚᱲᱫᱟ ᱠᱷᱚᱱ ᱠᱤᱪᱷᱤ ᱜᱮ ᱢᱟᱲᱟᱝ ᱨᱚᱛᱚᱱ ᱥᱟᱹᱭ ᱢᱮᱱᱟᱜᱼᱟ ᱱᱟᱦᱟᱜ, ᱚᱱᱮ ᱚᱱᱟ ᱡᱟᱭᱜᱟ ᱨᱮ᱾ ᱟᱫᱚ ᱚᱸᱰᱮ ᱢᱤᱫᱴᱤᱡ ᱪᱟ ᱫᱚᱠᱟᱱ ᱢᱮᱱᱟᱜᱼᱟ᱾ ᱚᱸᱰᱮ ᱞᱮ, ᱟᱹᱠᱤᱱ ᱡᱟᱦᱟᱸᱭ ᱵᱟᱨ ᱦᱚᱲ ᱠᱚᱲᱟ ᱠᱤᱱ ᱥᱮᱱ, ᱩᱱᱠᱤᱱ ᱛᱤᱸᱜᱩ ᱟᱠᱟᱱᱟ᱾ ᱟᱫᱚ ᱞᱮ ᱠᱟᱛᱷᱟᱭᱮᱱᱟ ᱱᱚᱝᱠᱟ ᱱᱚᱝᱠᱟ᱾ ᱟᱫᱚ ᱩᱱᱠᱤᱱ ᱠᱤᱱ ᱢᱮᱛᱟᱭ ᱠᱟᱱᱟ, "ᱢᱟᱥᱮ ᱩᱭᱦᱟᱹᱨ ᱢᱮ, ᱪᱮᱫ ᱮ ᱢᱮᱛᱟᱫ ᱢᱮᱭᱟ ᱩᱱᱤ ᱵᱩᱲᱦᱤ ᱦᱚᱲ?" ᱛᱟᱨᱯᱚᱨᱮ ᱤᱧ ᱢᱮᱱᱟ, "ᱪᱮᱫ ᱦᱚᱸ ᱵᱟᱝᱜᱮ, ᱠᱩᱞᱤᱭᱤᱧ ᱠᱟᱱᱟᱭ ᱚᱠᱟ ᱨᱮᱱ ᱠᱟᱱᱟ ᱯᱮ?" ᱢᱮᱱᱟ, "ᱩᱦᱩᱸ, ᱟᱨᱦᱚᱸ ᱪᱮᱫ ᱪᱚᱭ ᱠᱩᱞᱤ ᱟᱠᱟᱫ ᱢᱮᱭᱟ?" ᱤᱧ ᱢᱮᱛᱟᱭ ᱠᱟᱱᱟ, "ᱪᱮᱫ ᱦᱚᱸ ᱵᱟᱝᱜᱮ, ᱩᱱᱤ ᱠᱩᱞᱤᱭᱤᱧ ᱠᱟᱱᱟ ᱪᱮᱫ ᱞᱟᱹᱜᱤᱫ ᱩᱱᱟᱹᱜ ᱧᱤᱫᱟᱹ ᱯᱮ ᱨᱩᱣᱟᱹᱲ ᱠᱟᱱᱟ, ᱪᱮᱫ ᱞᱟᱹᱜᱤᱫ ᱩᱱᱟᱹᱜ ᱧᱤᱫᱟᱹ ᱯᱮ ᱫᱟᱬᱟᱱ ᱠᱟᱱᱟ?" ᱢᱮᱛᱟᱹᱧ ᱠᱟᱱᱟ, "ᱵᱟᱝᱜᱮ, ᱟᱨᱦᱚᱸ ᱪᱮᱫ?" ᱩᱱᱤ ᱫᱚ ᱯᱩᱨᱟᱹ ᱜᱮᱡᱽᱨᱟ ᱠᱟᱱᱟ᱾ ᱢᱮᱛᱟᱹᱧ ᱠᱟᱱᱟ, "ᱮᱴᱟᱜᱟᱜ ᱮ ᱢᱮᱱ ᱟᱠᱟᱫ ᱢᱮᱭᱟ, ᱪᱮᱫ ᱮ ᱢᱮᱱ ᱟᱠᱟᱫ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾" ᱛᱟᱨᱯᱚᱨᱮ ᱡᱟᱦᱟᱸ ᱛᱤᱨᱤᱧ ᱩᱭᱦᱟᱹᱨ ᱠᱮᱜᱼᱟ, ᱡᱟᱦᱟᱸ ᱠᱟᱛᱷᱟᱭ ᱨᱚᱲ ᱠᱮᱜᱼᱟ, ᱤᱧᱟᱹᱜ ᱢᱚᱪᱟ ᱠᱷᱚᱱ ᱚᱰᱚᱠ ᱮᱱᱟ, ᱤᱧ ᱨᱮᱱ ᱱᱩᱠᱩ ᱩᱵ ᱠᱚ ᱯᱩᱨᱟᱹ ᱢᱟᱱᱮ ᱚᱱᱠᱟ ᱥᱤᱢ ᱡᱤᱞ ᱪᱮ ᱥᱤᱢ ᱤᱞ ᱠᱚ ᱢᱮᱱ ᱫᱚ, ᱚᱱᱠᱟ ᱩᱛᱟᱹᱨ ᱮᱱᱟ᱾ ᱵᱟᱯ ᱨᱮ! ᱛᱟᱨᱯᱚᱨᱮᱧ ᱢᱮᱱᱟ, ᱥᱤᱫᱷᱟᱹ ᱥᱤᱫᱷᱟᱹ ᱱᱚᱣᱟ ᱫᱚ ᱴᱷᱟᱹᱣᱠᱟᱹ ᱴᱷᱟᱹᱣᱠᱟᱹ ᱯᱚᱭᱮᱱᱴ ᱨᱮ ᱵᱟᱡᱟᱣ ᱫᱟᱭ ᱵᱩᱲᱦᱤ, ᱟᱨ ᱪᱮᱫ ᱦᱚᱸ ᱵᱟᱹᱧ ᱢᱮᱱ ᱫᱟᱲᱮᱭᱟᱫᱟ᱾ ᱛᱟᱨᱯᱚᱨᱮ ᱚᱱᱟ ᱯᱚᱨᱮ ᱠᱷᱚᱱ ᱫᱚ ᱟᱹᱰᱤ ᱡᱟᱦᱟᱸᱭ ᱜᱮ ᱚᱱᱠᱟ ᱵᱟᱠᱚ ᱢᱮᱱ ᱫᱟᱲᱮᱭᱟᱜᱼᱟ ᱡᱮ ᱱᱩᱭ ᱵᱟᱡᱟᱨ ᱨᱮ ᱛᱟᱦᱮᱱ ᱠᱟᱱᱟᱭ, ᱟᱹᱛᱩ ᱫᱤᱥᱚᱢ ᱨᱮᱱᱟᱜ ᱮᱠᱥᱯᱤᱨᱤᱭᱮᱱᱥ ᱵᱟᱭ ᱦᱟᱛᱟᱣ ᱠᱟᱜᱼᱟ᱾ ᱟᱹᱛᱩ ᱫᱤᱥᱚᱢ ᱨᱮᱱᱟᱜ ᱮᱠᱥᱯᱤᱨᱤᱭᱮᱱᱥ ᱢᱮᱱᱟᱜ ᱜᱮᱭᱟ, ᱟᱨ ᱚᱱᱟ ᱡᱚᱛᱚ ᱤᱫᱤ ᱠᱟᱛᱮᱫ ᱢᱤᱫᱴᱤᱡ ᱜᱮ ᱯᱚᱭᱮᱱᱴ ᱚᱰᱚᱠᱚᱜᱼᱟ, ᱚᱱᱟ ᱦᱩᱭᱩᱜ ᱠᱟᱱᱟ ᱦᱤᱥᱟᱹ ᱥᱩᱭᱟᱹ᱾ ᱚᱱᱟ ᱠᱚ ᱤᱫᱤ ᱠᱟᱛᱮᱫ ᱜᱮ ᱢᱤᱫᱴᱤᱡ ᱦᱚᱲ ᱠᱟᱞᱟ ᱡᱟᱹᱫᱩ ᱪᱮᱫᱚᱜᱼᱟ, ᱢᱤᱫᱴᱤᱡ ᱦᱚᱲ ᱱᱚᱣᱟ ᱪᱮᱫ ᱤᱧ ᱢᱮᱱᱟ, ᱠᱷᱟᱨᱟᱯ ᱤᱱᱥᱤᱰᱮᱱᱴ ᱠᱚ ᱠᱚᱨᱟᱣ ᱞᱟᱹᱜᱤᱫ ᱢᱤᱫᱴᱤᱡ ᱢᱤᱫᱴᱤᱡ ᱥᱴᱮᱯ ᱮ ᱦᱟᱛᱟᱣᱟ᱾ ᱚᱱᱟ ᱵᱮᱠᱟᱨ ᱡᱤᱱᱤᱥ ᱠᱟᱱᱟ᱾ ᱪᱮᱫ ᱢᱤᱫᱴᱤᱡ ᱱᱤᱡᱮᱨᱟᱜ ᱡᱩᱫᱤ ᱥᱚᱢᱚᱨᱛᱷᱚ ᱵᱟᱹᱱᱩᱜᱼᱟ, ᱪᱮᱫᱟᱜ ᱵᱟᱵᱚᱱ ᱪᱮᱥᱴᱟᱭᱟ? ᱪᱮᱥᱴᱟ ᱠᱟᱛᱮᱫ ᱜᱮ ᱚᱱᱟ ᱫᱚ ᱤᱭᱟᱹ ᱫᱚᱨᱠᱟᱨ᱾ ᱟᱨ ᱦᱤᱥᱟᱹ ᱥᱩᱭᱟᱹ ᱠᱟᱛᱮᱫ ᱫᱚ ᱱᱟᱦᱟᱜ ᱪᱮᱫ ᱧᱟᱢᱚᱜᱼᱟ? ᱢᱤᱫ ᱫᱤᱱ ᱵᱟᱝ ᱢᱤᱫ ᱫᱤᱱ ᱪᱮᱛᱟᱱ ᱥᱮᱱᱚᱜ ᱨᱮᱱᱟᱜ ᱢᱮᱱᱟᱜ ᱜᱮᱭᱟ᱾ ᱪᱮᱛᱟᱱ ᱠᱷᱚᱱᱮᱢ ᱦᱮᱡ ᱟᱠᱟᱱᱟ ᱢᱟᱱᱮ ᱪᱮᱛᱟᱱᱮᱢ ᱨᱩᱣᱟᱹᱲ ᱜᱮᱭᱟ᱾ ᱟᱨ ᱚᱱᱟ ᱨᱮᱱᱟᱜ ᱥᱩᱠ ᱫᱚ ᱵᱟᱨ ᱯᱮ ᱫᱤᱱ, ᱚᱱᱟ ᱠᱷᱚᱱ ᱡᱟᱹᱥᱛᱤ ᱵᱟᱝᱟ᱾ ᱟᱨ ᱡᱟᱦᱟᱸ ᱱᱤᱡᱮᱨᱟᱜ ᱠᱚᱥᱴᱚ ᱛᱮ, ᱱᱤᱡᱮᱨᱟᱜ ᱢᱮᱦᱱᱚᱛ ᱛᱮᱢ ᱤᱭᱟᱹ ᱠᱟᱜᱼᱟ, ᱚᱱᱟ ᱫᱚ ᱱᱟᱥᱮᱱᱟᱜ ᱨᱮᱦᱚᱸ ᱟᱹᱰᱤ ᱥᱤᱵᱤᱞᱟ, ᱟᱹᱰᱤ ᱥᱚᱲᱚᱢᱟ᱾ ᱡᱚᱛᱚ ᱦᱚᱲ ᱛᱟᱵᱚᱱ ᱵᱟᱠᱚ ᱵᱩᱡᱷᱟᱹᱣᱟ᱾ ᱚᱱᱟ ᱞᱟᱹᱜᱤᱫ ᱠᱤᱪᱷᱤ ᱜᱟᱱ ᱢᱮᱱᱴᱟᱞᱤᱴᱤ ᱫᱚ ᱱᱤᱡᱮ ᱛᱮᱜᱮ ᱵᱮᱱᱟᱣ ᱦᱩᱭᱩᱜᱼᱟ, ᱡᱚᱛᱚ ᱦᱚᱲ ᱫᱚ ᱵᱟᱠᱚ ᱪᱮᱪᱮᱫᱼᱟ᱾ ᱟᱨ ᱠᱤᱪᱷᱤ ᱠᱤᱪᱷᱤ ᱡᱤᱱᱤᱥ ᱚᱱᱠᱟ ᱦᱚᱸ ᱦᱩᱭ ᱟᱠᱟᱱᱟ ᱟᱹᱛᱩ ᱫᱤᱥᱚᱢ ᱨᱮ, ᱦᱚᱲ ᱠᱚᱣᱟᱜ ᱚᱱᱟ ᱪᱮᱛᱟᱱ ᱟᱹᱰᱤ ᱯᱟᱹᱛᱭᱟᱹᱣ, ᱪᱮ ᱵᱟᱝᱜᱮ ᱱᱩᱠᱩ ᱚᱡᱷᱟ, ᱱᱩᱠᱩ ᱰᱟᱹᱱ, ᱩᱱᱠᱩ ᱠᱚ ᱪᱮᱛᱟᱱ ᱨᱮᱦᱚᱸ ᱟᱹᱰᱤ ᱯᱟᱹᱛᱭᱟᱹᱣ᱾ ᱯᱟᱹᱛᱭᱟᱹᱣ ᱫᱚᱨᱠᱟᱨ ᱜᱮ, ᱵᱟᱝ ᱢᱮᱱᱛᱮ ᱵᱟᱝ, ᱠᱤᱱᱛᱩ ᱚᱱᱟ ᱥᱟᱶᱛᱮ ᱱᱤᱡᱮᱨ ᱪᱮᱛᱟᱱ ᱨᱮᱦᱚᱸ ᱯᱟᱹᱛᱭᱟᱹᱣ ᱟᱨ ᱡᱟᱦᱟᱸ ᱡᱤᱣᱤᱫ ᱵᱚᱸᱜᱟ ᱵᱚᱱ ᱢᱮᱛᱟ ᱠᱚ ᱠᱟᱱᱟ ᱰᱟᱠᱛᱚᱨ, ᱩᱱᱠᱩ ᱪᱮᱛᱟᱱ ᱨᱮᱦᱚᱸ ᱯᱟᱹᱛᱭᱟᱹᱣ ᱫᱚᱦᱚ ᱫᱚᱨᱠᱟᱨ ᱜᱮ᱾ ᱱᱚᱣᱟ ᱠᱚᱫᱚ ᱦᱤᱥᱟᱹ ᱥᱩᱭᱟᱹ ᱠᱟᱛᱷᱟ ᱠᱟᱱᱟ ᱛᱟᱵᱚᱱ, ᱢᱤᱫ ᱫᱤᱱ ᱵᱟᱝ ᱢᱤᱫ ᱫᱤᱱ ᱚᱠᱚᱭ ᱠᱚᱣᱟᱜ ᱢᱚᱱᱮᱨᱮ ᱪᱮᱫ ᱠᱚᱪᱚᱝ ᱦᱤᱡᱩᱜ ᱜᱮᱭᱟ ᱱᱟᱦᱟᱜ᱾ ᱱᱤᱡᱮ ᱛᱮᱜᱮ ᱥᱚᱪᱮᱛᱚᱱ ᱨᱮᱱᱟᱜ ᱠᱟᱛᱷᱟ ᱠᱟᱱᱟ᱾ ᱟᱨ ᱱᱚᱣᱟ ᱠᱚ ᱤᱫᱤ ᱠᱟᱛᱮᱫ ᱟᱵᱚ ᱥᱚᱢᱟᱡᱽ ᱨᱮ, ᱡᱟᱹᱥᱛᱤ ᱠᱟᱛᱮᱫ ᱟᱵᱚ ᱥᱟᱱᱛᱟᱲ ᱥᱚᱢᱟᱡᱽ ᱨᱮ ᱟᱹᱰᱤ ᱰᱷᱮᱨ ᱰᱤᱥᱴᱟᱨᱵᱮᱱᱥ ᱢᱮᱱᱟᱜᱼᱟ᱾ ᱟᱨ ᱱᱚᱣᱟ ᱠᱚᱢᱟ ᱫᱤᱱ ᱯᱮ ᱧᱮᱞᱮᱫ ᱜᱮᱭᱟ, ᱚᱠᱚᱭ ᱠᱚ ᱰᱟᱹᱱ ᱵᱷᱟᱹᱵᱤ ᱠᱟᱛᱮᱫ ᱠᱚ ᱢᱟᱜᱮᱫ ᱠᱚᱣᱟ, ᱚᱠᱚᱭ ᱠᱚ ᱵᱷᱩᱛ ᱵᱷᱟᱹᱵᱤ ᱠᱟᱛᱮᱫ, ᱚᱠᱚᱭ ᱠᱚ ᱠᱷᱟᱨᱟᱯ ᱚᱡᱷᱟ ᱵᱷᱟᱹᱵᱤ ᱠᱟᱛᱮᱫ ᱠᱚ ᱪᱤᱠᱟᱹᱭᱮᱫ ᱠᱚᱣᱟ᱾ ᱫᱤᱱ ᱫᱤᱱ ᱠᱤᱪᱷᱩ ᱫᱤᱱ ᱢᱟᱲᱟᱝ ᱚᱱᱟ 2017-18 ᱠᱚᱨᱮ ᱫᱚ ᱱᱚᱣᱟ ᱠᱚᱫᱚ ᱯᱩᱨᱟᱹ ᱤᱭᱟᱹᱨᱮ ᱪᱟᱹᱞᱩ ᱞᱮᱱᱟ ᱛᱟᱦᱮᱸᱫ, ᱫᱤᱱ ᱫᱤᱱ ᱠᱚ ᱜᱚᱡᱮᱫ ᱠᱚᱣᱟ᱾ ᱟᱹᱰᱤ ᱵᱟᱝ ᱴᱷᱤᱠ, ᱢᱟᱱᱮ ᱠᱷᱟᱨᱟᱯ ᱵᱩᱡᱷᱟᱹᱜᱼᱟ᱾ ᱚᱱᱮ ᱚᱱᱠᱟ ᱠᱟᱛᱷᱟ ᱛᱟᱵᱚᱱ, ᱪᱮᱫᱚᱜ ᱡᱚᱝ ᱠᱟᱛᱷᱟ, ᱠᱤᱪᱷᱩ ᱜᱟᱱ ᱵᱟᱲᱟᱭ ᱡᱚᱝ ᱠᱟᱛᱷᱟ ᱠᱟᱱᱟ᱾ ᱤᱧ ᱦᱚᱸ ᱩᱱᱟᱹᱜ ᱜᱮᱭᱟᱱ ᱦᱚᱸ ᱵᱟᱹᱧ ᱵᱟᱲᱟᱭᱟ᱾ ᱟᱨ ᱱᱚᱝᱠᱟᱱᱟᱜ ᱟᱹᱰᱤ ᱰᱷᱮᱨ ᱤᱱᱥᱤᱰᱮᱱᱴ ᱦᱩᱭ ᱠᱟᱱᱟ᱾ ᱡᱩᱫᱤ ᱟᱯᱮ ᱠᱚᱣᱟᱜ ᱰᱤᱢᱟᱱᱰ ᱛᱟᱦᱮᱱᱟ, ᱮᱱᱠᱷᱟᱱ ᱢᱤᱫᱴᱤᱡ ᱢᱤᱫᱴᱤᱡ ᱫᱤᱱ ᱞᱟᱹᱭ ᱤᱫᱤᱭᱟᱯᱮ ᱱᱚᱣᱟ ᱤᱱᱥᱤᱰᱮᱱᱴ ᱠᱚ᱾ ᱤᱧ ᱥᱟᱞᱟᱜ ᱦᱚᱸ ᱟᱹᱰᱤ ᱰᱷᱮᱨ ᱚᱱᱠᱟ ᱤᱱᱥᱤᱰᱮᱱᱴ ᱦᱩᱭ ᱠᱟᱱᱟ, ᱡᱟᱦᱟᱸ ᱠᱚ ᱤᱫᱤ ᱠᱟᱛᱮ ᱪᱮ ᱤᱧ ᱚᱱᱟ ᱫᱚᱧ ᱯᱟᱹᱛᱭᱟᱹᱣᱟᱜ ᱜᱮᱭᱟ᱾ ᱡᱟᱦᱟᱸᱭ ᱠᱚᱠᱚ ᱢᱮᱱᱟ, "ᱵᱟᱝᱜᱮ, ᱱᱚᱣᱟ ᱠᱚᱫᱚ ᱵᱟᱹᱱᱩᱜᱼᱟ, ᱵᱟᱞᱮ ᱧᱮᱞ ᱟᱠᱟᱫᱼᱟ", ᱡᱚᱛᱚ ᱦᱚᱲᱟᱜ ᱤᱭᱟᱹ ᱨᱮᱫᱚ ᱵᱟᱭ ᱛᱟᱦᱮᱱᱟ, ᱚᱠᱚᱭ ᱠᱚᱣᱟᱜ ᱚᱠᱟ ᱞᱮᱠᱟ᱾ ᱠᱤᱱᱛᱩ ᱠᱷᱟᱹᱞᱤ ᱛᱮᱫᱚ ᱡᱚᱛᱚ ᱦᱚᱲ ᱫᱚ ᱵᱟᱠᱚ ᱢᱮᱱᱟ, ᱠᱤᱪᱷᱩ ᱜᱟᱱ ᱥᱟᱹᱨᱤ ᱠᱟᱛᱷᱟ ᱢᱮᱱᱟᱜ ᱜᱮᱭᱟ ᱢᱮᱱᱛᱮ ᱠᱚ ᱢᱮᱱᱮᱫ ᱜᱮᱭᱟ᱾ ᱟᱨ ᱛᱟᱵᱚᱱ ᱦᱤᱥᱟᱹ ᱥᱩᱭᱟᱹ ᱪᱷᱟᱲᱟ ᱦᱚᱸ ᱟᱹᱰᱤᱜᱟᱱ ᱚᱱᱠᱟᱱ ᱡᱤᱱᱤᱥ ᱢᱮᱱᱟᱜᱼᱟ, ᱡᱟᱦᱟᱸ ᱪᱮᱫ ᱟᱵᱚ ᱥᱚᱢᱟᱡᱽ ᱨᱮ ᱢᱟᱱᱮ ᱟᱹᱰᱤ ᱠᱷᱟᱨᱟᱯ ᱠᱷᱟᱨᱟᱯ ᱵᱟᱨᱛᱟᱭ ᱮᱢᱚᱜ ᱠᱟᱱᱟ᱾ ᱠᱤᱱᱛᱩ ᱛᱮᱦᱮᱧᱟᱜ ᱯᱚᱭᱮᱱᱴ ᱱᱚᱣᱟ ᱛᱟᱦᱮᱸ ᱞᱮᱱᱟ, ᱚᱱᱟ ᱤᱫᱤ ᱠᱟᱛᱮᱫ ᱤᱧ ᱱᱚᱣᱟᱧ ᱰᱤᱥᱠᱟᱥᱚᱱ ᱠᱮᱜᱼᱟ᱾ ᱟᱯᱮ ᱠᱚᱣᱟᱜ ᱨᱟᱭ ᱪᱮᱫ ᱢᱮᱱᱟᱜᱼᱟ ᱱᱚᱣᱟ ᱤᱫᱤ ᱠᱟᱛᱮᱫ ᱱᱟᱦᱟᱜ ᱤᱧ ᱱᱤᱦᱟᱹᱛᱤ ᱠᱚᱢᱮᱱᱴ ᱛᱮ ᱞᱟᱹᱭᱟᱹᱧ ᱯᱮ᱾ ᱟᱨ ᱦᱚᱞᱟ ᱢᱟᱫᱷᱮᱨᱟᱜ ᱵᱞᱚᱜ ᱵᱷᱤᱰᱤᱭᱳ ᱫᱚ ᱡᱟᱹᱥᱛᱤ ᱜᱮ ᱥᱟᱺᱜᱤᱧ ᱮᱱᱟ, ᱡᱟᱹᱥᱛᱤ ᱜᱮ ᱡᱤᱞᱤᱧ ᱮᱱᱟ᱾ ᱟᱨ ᱛᱮᱦᱮᱧ ᱫᱚ ᱠᱟᱹᱴᱤᱡ ᱥᱚᱨᱴ ᱫᱷᱟᱨᱟ ᱵᱚᱱ ᱵᱮᱱᱟᱣᱟ, ᱡᱟᱹᱥᱛᱤ ᱵᱟᱠᱷᱟᱱ ᱟᱸᱡᱚᱢ ᱟᱸᱡᱚᱢ ᱛᱮᱯᱮ ᱵᱳᱨᱤᱝᱚᱜᱼᱟ ᱱᱟᱦᱟᱜ᱾ ᱱᱚᱣᱟ ᱴᱚᱯᱤᱠ ᱤᱫᱤ ᱠᱟᱛᱮ ᱡᱩᱫᱤ ᱟᱨ ᱠᱤᱪᱷᱩ ᱜᱟᱱ ᱟᱥᱟ ᱛᱟᱦᱮᱱᱟ, ᱟᱨ ᱠᱤᱪᱷᱩ ᱜᱟᱱ ᱠᱩᱠᱞᱤ ᱛᱟᱦᱮᱱᱟ, ᱮᱱᱠᱷᱟᱱ ᱱᱟᱦᱟᱜ ᱠᱩᱞᱤᱭᱤᱧ ᱯᱮ᱾ ᱱᱚᱣᱟ ᱠᱚᱨᱮᱱᱟᱜ ᱛᱮᱞᱟ ᱫᱚ ᱵᱮᱥᱴ ᱞᱮᱠᱟ ᱢᱮᱱᱟᱜᱼᱟ ᱤᱧ ᱴᱷᱮᱱ, ᱟᱨ ᱪᱮᱫᱟᱜ ᱪᱮ ᱤᱧ ᱦᱚᱸ ᱱᱚᱣᱟ ᱨᱮᱱᱟᱜ ᱮᱠᱥᱯᱤᱨᱤᱭᱮᱱᱥ ᱛᱤᱧ ᱢᱮᱱᱟᱜ ᱜᱮᱭᱟ᱾ ᱟᱨ ᱦᱤᱥᱟᱹ ᱥᱩᱭᱟᱹ ᱴᱚᱯᱤᱠ ᱫᱚ ᱚᱱᱟ ᱞᱟᱹᱜᱤᱫ ᱤᱧ ᱚᱰᱚᱠ ᱠᱮᱜᱼᱟ, ᱪᱮᱫᱟᱜ ᱪᱮ ᱱᱚᱣᱟ ᱢᱮᱱᱟᱜᱼᱟ, ᱥᱟᱹᱨᱤᱛᱮ ᱟᱵᱚᱣᱟᱜ ᱥᱚᱢᱟᱡᱽ ᱨᱮ ᱢᱮᱱᱟᱜᱼᱟ᱾ ᱟᱨ ᱤᱧ ᱦᱚᱸ ᱱᱚᱣᱟ ᱥᱚᱢᱟᱡᱽ ᱨᱮᱱᱟᱜ ᱠᱤᱪᱷᱩ ᱜᱟᱱ ᱨᱤᱛᱤ ᱱᱤᱛᱤ ᱤᱫᱤ ᱠᱟᱛᱮᱫ ᱜᱮ ᱱᱚᱣᱟ ᱴᱚᱯᱤᱠ ᱠᱚᱫᱚᱧ ᱚᱰᱚᱠ ᱟᱠᱟᱫᱼᱟ᱾ ᱡᱩᱫᱤ ᱱᱟᱦᱟᱜ ᱱᱚᱣᱟ ᱠᱚ ᱤᱫᱤ ᱠᱟᱛᱮᱫ ᱠᱤᱪᱷᱩ ᱠᱩᱠᱞᱤ ᱛᱟᱦᱮᱱᱟ, ᱤᱧ ᱠᱩᱞᱤᱭᱤᱧ ᱯᱮ᱾ ᱟᱨ ᱯᱨᱚᱛᱮᱠ ᱫᱤᱱ ᱢᱤᱫᱴᱤᱡ ᱢᱤᱫᱴᱤᱡ ᱴᱚᱯᱤᱠ ᱚᱰᱚᱠᱚᱜ ᱜᱮᱭᱟ, ᱟᱨ ᱟᱯᱮ ᱠᱚᱣᱟᱜ ᱰᱤᱢᱟᱱᱰ ᱡᱟᱦᱟᱸ ᱛᱟᱦᱮᱱᱟ, ᱟᱯᱮ ᱠᱚᱢᱮᱱᱴ ᱛᱮ ᱞᱟᱹᱭᱟᱹᱧ ᱯᱮ᱾ ᱤᱧ ᱚᱱᱟ ᱱᱟᱦᱟᱜ ᱱᱚᱰᱮ ᱢᱤᱫᱴᱤᱡ ᱵᱷᱤᱰᱤᱭᱳ ᱵᱮᱱᱟᱣ ᱠᱟᱛᱮᱫ ᱟᱯᱮ ᱠᱚ ᱛᱟᱞᱟᱛᱮᱧ ᱟᱹᱜᱩᱭᱟ᱾ ᱟᱨ ᱡᱟᱹᱥᱛᱤ ᱫᱚ ᱵᱷᱤᱰᱤᱭᱳ ᱵᱟᱵᱚᱱ ᱥᱟᱺᱜᱤᱧᱟ, ᱵᱟᱵᱚᱱ ᱡᱤᱞᱤᱧᱟ᱾ 9-10 ᱢᱤᱱᱤᱴ ᱦᱩᱭᱮᱱ ᱜᱮᱭᱟ ᱯᱟᱞᱮᱫ᱾ ᱢᱟ ᱛᱚᱵᱮ ᱡᱚᱛᱚ ᱠᱚᱜᱮ ᱡᱚᱦᱟᱨ᱾